ᱡᱚᱦᱟᱨ, ᱥᱟᱱᱛᱟᱲᱤ ᱴᱩᱰᱮ ᱛᱮᱱᱟᱜ ᱢᱤᱫ ᱫᱟᱢᱟᱱ ᱠᱷᱚᱵᱚᱨ ᱛᱮᱧ ᱥᱮᱴᱮᱨᱱᱟ, ᱤᱧ ᱜᱮ ᱥᱚᱨᱮᱱ ᱥᱤᱯᱟᱹᱦᱤ᱾ ᱛᱮᱱᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱟᱹᱰᱤ ᱦᱟᱦᱟᱲᱟ ᱪᱤᱛᱟᱹᱨ ᱯᱚᱥᱪᱤᱢ ᱢᱮᱫᱤᱱᱤᱯᱩᱨ ᱫᱷᱚᱵᱟᱞ ᱨᱮᱱᱟᱜ, ᱡᱟᱦᱟᱸ ᱫᱚ ᱠᱟᱨᱟᱢ ᱵᱚᱸᱜᱟ ᱵᱩᱨᱩ ᱦᱩᱭᱩᱜ ᱠᱟᱱᱟ᱾ ᱟᱨ ᱚᱱᱟ ᱠᱟᱨᱟᱢ ᱵᱚᱸᱜᱟ ᱵᱩᱨᱩ ᱤᱫᱤ ᱠᱟᱛᱮ ᱜᱮ ᱟᱭᱢᱟ ᱠᱩᱠᱞᱤ ᱛᱤᱸᱜᱩᱱ ᱠᱟᱱᱟ, ᱡᱟᱦᱟᱸ ᱫᱚ ᱠᱟᱨᱢᱩ ᱫᱷᱟᱨᱢᱩ ᱧᱩᱛᱩᱢ ᱛᱮ ᱵᱟᱨ ᱦᱚᱲ ᱠᱤᱱ ᱢᱩᱴᱷᱟᱹᱱ ᱠᱚ ᱵᱮᱱᱟᱣ ᱠᱟᱫᱟ᱾ ᱟᱵᱚ ᱵᱚᱱ ᱵᱟᱰᱟᱭᱟ ᱠᱟᱨᱟᱢ ᱵᱤᱱᱛᱤ ᱨᱮ ᱠᱟᱨᱢᱩ ᱫᱷᱟᱨᱢᱩ ᱵᱚᱱ ᱧᱟᱢ ᱠᱤᱱᱟ᱾ ᱟᱨ ᱠᱟᱨᱢᱩ ᱫᱷᱟᱨᱢᱩ ᱥᱟᱶᱛᱮ ᱦᱤᱱᱫᱩ ᱫᱷᱚᱨᱚᱢ ᱨᱮᱱ ᱞᱚᱠᱠᱷᱤ ᱵᱚᱸᱜᱟ ᱠᱚ ᱢᱩᱴᱷᱟᱹᱱ ᱠᱚ ᱵᱮᱱᱟᱣ ᱠᱟᱫᱟ, ᱥᱮ ᱢᱩᱨᱛᱤ ᱵᱮᱱᱟᱣ ᱠᱟᱛᱮ ᱠᱟᱨᱢᱩ ᱫᱷᱟᱨᱢᱩ ᱥᱟᱶᱛᱮ ᱞᱚᱠᱠᱷᱤ ᱵᱚᱸᱜᱟ ᱢᱩᱴᱷᱟᱹᱱ ᱵᱮᱱᱟᱣ ᱠᱟᱛᱮ ᱚᱸᱰᱮ ᱵᱚᱸᱜᱟ ᱵᱩᱨᱩ ᱦᱩᱭᱩᱜ ᱠᱟᱱᱟ᱾ ᱟᱹᱰᱤ ᱦᱟᱦᱟᱲᱟ ᱪᱤᱛᱟᱹᱨ᱾ ᱱᱤᱭᱟᱹ ᱤᱫᱤ ᱠᱟᱛᱮ ᱜᱮ ᱟᱹᱰᱤ ᱠᱩᱠᱞᱤ ᱛᱤᱸᱜᱩᱱ ᱠᱟᱱᱟ, ᱥᱟᱱᱛᱟᱲ ᱠᱚ ᱠᱤ ᱟᱠᱚ ᱜᱮ ᱵᱟᱹᱭ ᱵᱟᱹᱭ ᱛᱮ ᱥᱚᱢᱟᱡᱽ ᱠᱷᱚᱱ ᱠᱚ ᱪᱷᱩᱰᱟᱹᱨᱚᱜ ᱠᱟᱱᱟ, ᱥᱮ ᱥᱟᱶᱛᱟ ᱫᱤᱠᱩ ᱠᱚᱨᱚᱱ ᱨᱮᱱᱟᱜ? ᱪᱮᱫᱟᱜ ᱥᱮ ᱥᱟᱱᱛᱟᱲ ᱠᱚᱣᱟᱜ ᱱᱤᱭᱟᱹ ᱱᱮᱢᱟᱪᱟᱨ ᱨᱮ ᱠᱳᱱᱳ ᱢᱩᱨᱛᱤ ᱵᱚᱸᱜᱟ ᱵᱟᱹᱱᱩᱜᱼᱟ᱾ ᱢᱩᱨᱛᱤ ᱚᱠᱟ ᱞᱮᱠᱟ ᱵᱮᱱᱟᱣ ᱮᱱᱟ? ᱱᱚᱰᱮ ᱠᱩᱠᱞᱤ ᱟᱭᱢᱟ ᱛᱤᱸᱜᱩᱱ ᱠᱟᱱᱟ᱾ ᱥᱟᱱᱛᱟᱲ ᱠᱚ ᱱᱤᱛᱚᱝ ᱢᱤᱫᱴᱮᱱ ᱫᱷᱚᱨᱚᱢ ᱢᱮᱱᱟᱜᱼᱟ ᱱᱤᱭᱟᱹ ᱫᱤᱥᱚᱢ ᱨᱮ ᱥᱮ ᱫᱷᱟᱹᱨᱛᱤ ᱨᱮ, ᱦᱤᱱᱫᱩ ᱫᱷᱚᱨᱚᱢ ᱢᱮᱱᱟᱜᱼᱟ, ᱢᱩᱥᱞᱟᱹ ᱫᱷᱚᱨᱚᱢ ᱢᱮᱱᱟᱜᱼᱟ, ᱤᱥᱟᱭ ᱫᱷᱚᱨᱚᱢ ᱢᱮᱱᱟᱜᱼᱟ, ᱱᱚᱝᱠᱟ ᱜᱮ ᱥᱟᱹᱨᱤ ᱫᱷᱚᱨᱚᱢ ᱢᱮᱱᱟᱜᱼᱟ᱾ ᱥᱟᱹᱨᱤ ᱫᱷᱚᱨᱚᱢ ᱢᱮᱱᱟᱜᱼᱟ, ᱱᱚᱝᱠᱟ ᱜᱮ ᱥᱟᱹᱨᱤ ᱫᱷᱚᱨᱚᱢ ᱨᱮᱱᱟᱜ ᱠᱳᱱᱳ ᱢᱩᱨᱛᱤ ᱢᱩᱴᱷᱟᱹᱱ ᱵᱟᱹᱱᱩᱜᱼᱟ᱾ ᱟᱵᱚ ᱫᱚ ᱠᱷᱚᱲ ᱛᱟᱞᱟ ᱨᱮᱵᱚᱱ ᱵᱚᱸᱜᱟᱜᱼᱟ, ᱱᱚᱝᱠᱟ ᱠᱷᱚᱲ ᱵᱚᱱ ᱵᱮᱱᱟᱣᱟ, ᱱᱚᱝᱠᱟ ᱫᱤᱥᱚᱢ ᱵᱚᱸᱜᱟ ᱧᱩᱛᱩᱢ ᱛᱮ ᱱᱚᱝᱠᱟ ᱦᱩᱭᱩᱜᱼᱟ᱾ ᱟᱨ ᱱᱚᱰᱮ ᱫᱤᱥᱚᱜ ᱠᱟᱱᱟ ᱟᱹᱰᱤ ᱦᱟᱦᱟᱲᱟ, ᱡᱟᱦᱟᱸ ᱫᱚ ᱫᱤᱥᱚᱢ ᱛᱟᱞᱟᱨᱮ ᱱᱚᱝᱠᱟ ᱠᱩᱠᱞᱤ ᱨᱟᱠᱟᱵ ᱠᱟᱱᱟ, ᱱᱚᱝᱠᱟ ᱥᱚᱢᱟᱡᱽ ᱨᱮᱱ ᱥᱟᱱᱛᱟᱲ ᱠᱚ ᱵᱮᱠᱛᱤᱜᱚᱛᱚ ᱡᱟᱦᱟᱸᱭ ᱡᱩᱫᱤ ᱠᱚᱨᱟᱣ ᱞᱮᱠᱷᱟᱱ ᱴᱷᱤᱠ ᱜᱮᱭᱟ, ᱱᱤᱛᱚᱝ ᱟᱛᱳ ᱦᱚᱲ ᱛᱟᱞᱟᱛᱮ ᱥᱮ ᱢᱚᱬᱮ ᱢᱟᱯᱟᱡᱤ ᱫᱩᱲᱩᱵ ᱠᱟᱛᱮ ᱱᱚᱝᱠᱟᱱᱟᱜ ᱵᱚᱸᱜᱟ ᱵᱩᱨᱩ ᱨᱮ ᱡᱩᱫᱤ ᱜᱚᱲᱚ ᱥᱚᱯᱚᱦᱚᱫ ᱠᱚ ᱮᱢᱟ, ᱟᱹᱰᱤ ᱦᱟᱦᱟᱲᱟ᱾ ᱱᱚᱰᱮ ᱜᱮ ᱠᱩᱠᱞᱤ ᱛᱤᱸᱜᱩᱱ ᱠᱟᱱᱟ, ᱥᱟᱱᱛᱟᱲ ᱠᱤ ᱵᱟᱹᱭ ᱵᱟᱹᱭ ᱛᱮ ᱟᱠᱚ ᱜᱮ ᱟᱫᱚᱜ ᱰᱟᱦᱟᱨ ᱛᱮ ᱥᱮᱱᱚᱜ ᱠᱟᱱᱟ ᱠᱚ? ᱱᱤᱭᱟᱹ ᱫᱚ ᱥᱟᱵᱷᱟᱵᱤᱠ ᱯᱨᱚᱥᱱᱚ ᱨᱟᱠᱟᱵ ᱠᱟᱱᱟ᱾ ᱪᱮᱫᱟᱜ ᱥᱮ ᱢᱩᱴᱷᱟᱹᱱ ᱵᱚᱞᱮ ᱠᱳᱱᱳ ᱡᱤᱱᱤᱥ ᱵᱟᱹᱱᱩᱜᱼᱟ᱾ ᱢᱩᱴᱷᱟᱹᱱ ᱫᱚᱦᱚ ᱠᱟᱛᱮ ᱵᱚᱸᱜᱟ ᱵᱩᱨᱩ ᱫᱚ ᱥᱟᱱᱛᱟᱲ ᱥᱚᱢᱟᱡᱽ ᱨᱮ ᱠᱳᱱᱳ ᱫᱤᱱ ᱛᱟᱦᱮᱸ ᱠᱟᱱᱟ? ᱵᱟᱝ ᱛᱟᱦᱮᱸ ᱠᱟᱱᱟ, ᱱᱤᱛ ᱦᱚᱸ ᱚᱱᱟ ᱵᱟᱹᱱᱩᱜᱼᱟ᱾ ᱱᱤᱛᱚᱝ ᱡᱟᱦᱟᱸ ᱫᱤᱥᱚᱜ ᱠᱟᱱᱟ, ᱱᱤᱭᱟᱹ ᱫᱚ ᱟᱹᱰᱤ ᱦᱟᱦᱟᱲᱟ᱾ ᱱᱚᱝᱠᱟ ᱜᱮ ᱠᱩᱠᱞᱤ ᱛᱤᱸᱜᱩᱭᱮᱱᱟ᱾ ᱟᱨ ᱱᱤᱭᱟᱹ ᱠᱩᱠᱞᱤ ᱫᱚᱦᱚᱭ ᱠᱟᱱᱟ ᱡᱟᱦᱟᱸᱭ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱥᱚᱢᱟᱭ ᱠᱤᱥᱠᱩ, ᱥᱟᱹᱨᱤ ᱫᱷᱚᱨᱚᱢ ᱯᱨᱚᱪᱟᱨᱚᱠ, ᱥᱟᱹᱨᱤ ᱫᱷᱚᱨᱚᱢ ᱯᱨᱚᱪᱟᱨ ᱫᱟᱭ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱡᱟᱦᱟᱸ ᱫᱚ ᱧᱩᱛᱩᱢ ᱮᱢ ᱛᱮᱭ ᱛᱚᱞ ᱠᱟᱫᱟᱭ, ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱧᱩᱛᱩᱢᱮ ᱮᱢ ᱠᱟᱫᱟᱭ᱾ ᱟᱨ ᱪᱮᱫᱟᱜ ᱥᱮ ᱥᱚᱢᱟᱡᱽ ᱫᱚ ᱚᱠᱚᱭᱟᱜ ᱦᱚᱸ ᱵᱟᱝ ᱠᱟᱱᱟ, ᱥᱚᱢᱟᱡᱽ ᱫᱚ ᱵᱮᱠᱛᱤᱜᱚᱛᱚ ᱵᱟᱝ ᱦᱩᱭ ᱫᱟᱲᱮᱭᱟᱜᱼᱟ᱾ ᱚᱱᱟ ᱵᱟᱠᱷᱨᱟ ᱛᱮ ᱛᱮᱦᱮᱧ ᱡᱮ ᱦᱤᱱᱫᱩ ᱫᱷᱚᱨᱚᱢ ᱥᱟᱞᱟᱜ ᱯᱟᱱᱛᱮᱭ ᱢᱟ, ᱚᱱᱟ ᱠᱷᱟᱹᱛᱤᱨ ᱜᱮ ᱛᱮᱦᱮᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱴᱷᱮᱱ ᱠᱩᱠᱞᱤ ᱫᱚᱦᱚᱭ ᱠᱟᱱᱟ, ᱪᱮᱫ ᱱᱤᱭᱟᱹ ᱡᱚᱛᱷᱟᱛᱟ ᱞᱟᱹᱠᱛᱤ ᱢᱮᱱᱟᱜᱼᱟ? ᱪᱚᱞᱚ, ᱪᱮᱫ ᱮ ᱢᱮᱱᱫᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ, ᱟᱸᱡᱚᱢ ᱟᱵᱚᱱ ᱱᱤᱛ ᱫᱚ᱾ ᱪᱚᱞᱚ᱾ ᱡᱚᱦᱟᱨ ᱜᱮ ᱜᱩᱨᱩ ᱵᱟᱵᱟ, ᱯᱳᱭᱞᱳ ᱨᱮ ᱡᱚᱦᱟᱨ ᱜᱮ᱾ ᱦᱮᱸ, ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱟᱪᱪᱷᱟ ᱜᱩᱨᱩ ᱵᱟᱵᱟ, ᱛᱮᱦᱮᱧ ᱢᱤᱫᱴᱮᱱ ᱠᱩᱠᱞᱤ ᱱᱚᱝᱠᱟ ᱛᱤᱸᱜᱩ ᱠᱟᱱᱟ, ᱥᱳᱥᱟᱞ ᱢᱤᱰᱤᱭᱟ ᱠᱷᱚᱱ ᱢᱤᱫᱴᱮᱱ ᱪᱤᱛᱟᱹᱨ ᱨᱟᱠᱟᱵ ᱦᱟᱛᱟᱣ ᱦᱩᱭ ᱠᱟᱱᱟ, ᱡᱟᱦᱟᱸ ᱫᱚ ᱯᱚᱥᱪᱤᱢ ᱢᱮᱫᱤᱱᱤᱯᱩᱨ ᱫᱷᱚᱵᱟᱞ ᱨᱮ ᱥᱟᱱᱛᱟᱲ ᱠᱚ ᱠᱟᱨᱟᱢ ᱵᱚᱸᱜᱟ ᱵᱩᱨᱩᱜ ᱠᱟᱱᱟ ᱠᱚ, ᱟᱨ ᱠᱟᱨᱟᱢ ᱵᱚᱸᱜᱟ ᱵᱩᱨᱩ ᱥᱟᱶᱛᱮ ᱡᱟᱦᱟᱸ ᱫᱚ ᱵᱟᱨ ᱦᱚᱲ ᱢᱮᱱᱟᱜ ᱠᱤᱱᱟ, ᱚᱱᱟᱨᱮ ᱠᱟᱨᱢᱩ ᱫᱷᱟᱨᱢᱩ, ᱟᱨ ᱩᱱᱠᱤᱱᱟᱜ ᱢᱩᱴᱷᱟᱹᱱ ᱠᱚ ᱵᱮᱱᱟᱣ ᱠᱟᱫᱟ᱾ ᱚᱱᱟ ᱢᱩᱴᱷᱟᱹᱱ ᱵᱮᱱᱟᱣ ᱥᱩᱢᱩᱝ ᱜᱮ ᱵᱟᱝ, ᱚᱱᱟ ᱥᱟᱶᱛᱮ ᱦᱤᱱᱫᱩ ᱫᱷᱚᱨᱚᱢ ᱨᱮᱱ ᱡᱟᱦᱟᱸᱭ ᱫᱚ ᱞᱚᱠᱠᱷᱤ ᱵᱚᱸᱜᱟ, ᱩᱱᱤᱭᱟᱜ ᱠᱚ ᱢᱩᱴᱷᱟᱹᱱ ᱠᱚ ᱵᱮᱱᱟᱣ ᱠᱟᱫ ᱛᱮ ᱠᱟᱹᱨᱢᱩ ᱫᱷᱟᱹᱨᱢᱩ ᱥᱟᱶᱛᱮ ᱞᱚᱠᱠᱷᱤ ᱵᱚᱸᱜᱟ ᱵᱮᱱᱟᱣ ᱠᱟᱛᱮ ᱜᱮ ᱠᱟᱨᱟᱢ ᱵᱚᱸᱜᱟ ᱵᱩᱨᱩ ᱦᱩᱭᱩᱜ ᱠᱟᱱᱟ᱾ ᱠᱟᱨᱟᱢ ᱵᱚᱸᱜᱟ ᱵᱩᱨᱩ ᱨᱮ ᱦᱚᱸᱜᱼᱚ ᱱᱚᱝᱠᱟ ᱦᱤᱱᱫᱩ ᱫᱷᱚᱨᱚᱢ ᱨᱮᱱᱟᱜ ᱪᱤᱛᱟᱹᱨ ᱥᱟᱶ ᱥᱮ ᱢᱩᱴᱷᱟᱹᱱ ᱵᱮᱱᱟᱣ ᱠᱟᱛᱮ, ᱠᱟᱹᱨᱢᱩ ᱫᱷᱟᱹᱨᱢᱩ ᱟᱨᱚ ᱢᱩᱴᱷᱟᱹᱱ ᱵᱮᱱᱟᱣ ᱠᱟᱛᱮ ᱦᱚᱸᱜᱼᱚᱭ ᱡᱮ ᱠᱟᱨᱟᱢ ᱵᱚᱸᱜᱟ ᱵᱩᱨᱩ ᱤᱫᱤ ᱠᱟᱛᱮ ᱟᱹᱰᱤ ᱦᱟᱦᱟᱲᱟ ᱪᱤᱛᱟᱹᱨ᱾ ᱥᱟᱱᱛᱟᱲ ᱥᱟᱶᱛᱟ ᱟᱠᱚ ᱛᱮᱜᱮ ᱦᱤᱱᱫᱩ ᱥᱮᱫ ᱠᱚ ᱥᱮᱱᱚᱜ ᱠᱟᱱᱟ, ᱥᱮ ᱵᱚᱱ ᱦᱤᱱᱫᱩ ᱠᱚᱨᱚᱱ ᱨᱮᱱᱟᱜ ᱟᱵᱚ ᱜᱮᱵᱚᱱ ᱪᱟᱭ ᱠᱟᱱᱟ ᱵᱚᱱ? ᱚᱠᱟ ᱱᱤᱭᱟᱹ ᱤᱫᱤ ᱠᱟᱛᱮ, ᱠᱟᱹᱨᱢᱩ ᱫᱷᱟᱹᱨᱢᱩ ᱥᱮ ᱠᱟᱨᱟᱢ ᱵᱚᱸᱜᱟ ᱵᱩᱨᱩ ᱤᱫᱤ ᱠᱟᱛᱮ ᱡᱩᱫᱤ ᱢᱤᱫ ᱵᱟᱨ ᱠᱟᱛᱷᱟᱢ ᱢᱮᱱ ᱛᱟᱵᱚᱱ ᱠᱷᱟᱱ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱ ᱫᱚ ᱢᱤᱫᱴᱟᱝ ᱥᱟᱱᱛᱟᱲ ᱡᱟᱹᱛᱤ ᱫᱚ ᱟᱵᱚ ᱫᱚ ᱢᱩᱨᱛᱤ ᱨᱮᱱ ᱯᱩᱡᱟᱹᱨᱤ ᱫᱚᱵᱚᱱ ᱵᱟᱝ ᱠᱟᱱᱟ᱾ ᱟᱵᱚ ᱫᱚ ᱯᱨᱚᱠᱨᱤᱛᱤ ᱨᱮᱱ ᱯᱩᱡᱟᱹᱨᱤ ᱠᱟᱱᱟ ᱵᱚᱱ᱾ ᱟᱵᱚ ᱫᱚ ᱢᱚᱧᱪᱚᱯᱩᱨᱤ ᱨᱮᱱᱟᱜ ᱫᱷᱟᱹᱨᱛᱤ ᱵᱟᱧᱪᱟᱣ ᱫᱚᱦᱚ ᱨᱮᱱᱟᱜ ᱱᱚᱣᱟ ᱠᱟᱹᱢᱤ ᱦᱚᱨᱟ ᱵᱚᱱ, ᱟᱵᱚ ᱵᱚᱱ ᱵᱚᱸᱜᱟ ᱵᱩᱨᱩ ᱛᱟᱞᱟ ᱛᱮᱵᱚᱱ ᱠᱟᱹᱢᱤᱭᱟ᱾ ᱱᱚᱜᱼᱚᱭ ᱡᱮ ᱱᱚᱰᱮ ᱠᱷᱚᱱᱟᱜ ᱦᱚᱲ ᱚᱪᱚᱜ ᱠᱟᱛᱮ ᱟᱨᱚ ᱦᱤᱱᱫᱩ ᱨᱮᱱᱟᱜ ᱚᱨᱥᱚᱝ ᱱᱩᱠᱩ ᱴᱷᱮᱱ ᱵᱚᱞᱚᱱ ᱠᱟᱱᱟ ᱦᱚᱲ ᱛᱟᱞᱟᱨᱮ, ᱱᱩᱠᱩ ᱠᱟᱨᱟᱢ ᱵᱚᱸᱜᱟ ᱠᱚ, ᱠᱟᱹᱨᱢᱩ ᱫᱷᱟᱹᱨᱢᱩ ᱡᱟᱦᱟᱸᱭ ᱠᱟᱨᱟᱢ, ᱡᱟᱦᱟᱸᱭ ᱛᱟᱞᱟᱛᱮ ᱢᱚᱧᱪᱚᱯᱩᱨᱤ ᱨᱮ ᱱᱚᱣᱟ ᱠᱟᱨᱟᱢ ᱨᱮᱱᱟᱜ ᱵᱚᱸᱜᱟ ᱵᱩᱨᱩ ᱪᱚᱞ ᱞᱮᱱᱟ, ᱱᱚᱣᱟ ᱢᱩᱨᱛᱤ ᱠᱚ ᱵᱚᱸᱜᱟᱭᱮᱫᱟ᱾ ᱥᱮ ᱠᱟᱨᱟᱢ ᱵᱩᱨᱩ, ᱠᱟᱨᱟᱢ ᱵᱚᱸᱜᱟ ᱫᱚ ᱢᱤᱫᱴᱟᱝ ᱞᱚᱠᱠᱷᱤ ᱵᱚᱸᱜᱟ ᱥᱚᱸᱜᱮ ᱛᱩᱞᱩᱡ ᱠᱟᱛᱮ ᱞᱚᱠᱠᱷᱤ ᱵᱚᱸᱜᱟ ᱨᱮᱱᱟᱜ ᱪᱤᱛᱟᱹᱨ ᱟᱹᱜᱩ ᱠᱟᱛᱮ ᱠᱚ ᱵᱚᱸᱜᱟ ᱵᱩᱨᱩᱭᱮᱫᱟ᱾ ᱱᱚᱣᱟ ᱫᱚ ᱟᱵᱚ ᱥᱟᱱᱛᱟᱲ ᱡᱟᱹᱛᱤ ᱴᱷᱮᱱᱟᱜ ᱫᱚ ᱥᱤᱥᱴᱮᱢ ᱫᱚ ᱵᱟᱝ ᱠᱟᱱᱟ᱾ ᱱᱚᱣᱟ ᱫᱚ ᱟᱹᱰᱤ ᱵᱟᱹᱲᱤᱡ ᱚᱨᱥᱚᱝ ᱠᱟᱱᱟ᱾ ᱢᱤᱫᱴᱟᱝ ᱡᱟᱹᱛᱤ ᱮᱴᱟᱜ ᱫᱷᱚᱨᱚᱢ ᱨᱮ ᱟᱵᱚ ᱞᱟᱜᱟ ᱵᱷᱤᱲᱟᱹᱣ ᱨᱮᱱᱟᱜ ᱥᱮ ᱚᱱᱟ ᱚᱸᱰᱮ ᱥᱟᱜᱟᱲ ᱜᱟᱹᱰᱤ ᱞᱟᱜᱟ ᱵᱷᱤᱲᱟᱹᱣ ᱨᱮᱱᱟᱜ ᱢᱤᱫᱴᱟᱝ ᱠᱟᱹᱢᱤ ᱦᱚᱨᱟ ᱠᱟᱱᱟ᱾ ᱢᱩᱞᱚᱛᱚ ᱟᱵᱚ ᱥᱟᱱᱛᱟᱲ ᱡᱟᱹᱛᱤ ᱫᱚ ᱟᱵᱚ ᱢᱟᱨᱮ ᱦᱚᱲ ᱠᱟᱱᱟ ᱵᱚᱱ, ᱥᱮᱫᱟᱭ ᱠᱷᱚᱱᱟᱜ ᱵᱚᱱ ᱦᱤᱱᱫᱩ ᱠᱷᱚᱱᱟᱜ ᱟᱨ ᱵᱟ ᱮᱴᱟᱜ ᱫᱷᱚᱨᱚᱢ ᱠᱷᱚᱱ ᱟᱹᱰᱤ ᱢᱟᱨᱮ ᱦᱚᱲ ᱠᱟᱱᱟ ᱵᱚᱱ᱾ ᱚᱱᱟ ᱛᱮᱜᱮ ᱟᱹᱫᱤᱢ ᱡᱟᱹᱛᱤ ᱠᱚ ᱢᱮᱛᱟ ᱵᱚᱱᱟ᱾ ᱛᱚ ᱚᱱᱟᱨᱮ ᱟᱵᱚ ᱱᱤᱡᱮ ᱛᱮᱜᱮ ᱠᱟᱛᱮ ᱫᱷᱚᱨᱚᱢ ᱨᱮᱱᱟᱜ ᱪᱮ ᱥᱟᱹᱨᱤ ᱫᱷᱚᱨᱚᱢ ᱨᱮᱱᱟᱜ ᱱᱚᱣᱟ ᱡᱚᱢᱥᱤᱢ ᱵᱤᱱᱛᱤ ᱵᱟᱝ ᱵᱟᱲᱟᱭ ᱠᱟᱛᱮ, ᱠᱟᱨᱟᱢ ᱵᱤᱱᱛᱤ ᱠᱷᱚᱱᱟᱜ ᱦᱚᱲ ᱪᱷᱩᱰᱟᱹᱨ ᱠᱟᱛᱮ, ᱱᱚᱜᱼᱚᱭ ᱡᱮᱠᱚ ᱠᱟᱨᱟᱢᱚᱜ ᱠᱟᱱᱟ, ᱫᱤᱠᱩᱜ ᱠᱟᱱᱟ ᱠᱚ, ᱱᱚᱣᱟ ᱫᱚ ᱟᱹᱰᱤ ᱟᱵᱚᱣᱟᱜ ᱯᱨᱚᱛᱤᱵᱟᱫ ᱫᱚᱨᱠᱟᱨᱚᱜ ᱠᱟᱱᱟ, ᱱᱚᱣᱟ ᱫᱚ ᱵᱟᱝ ᱴᱷᱤᱠᱟ ᱜᱮᱭᱟ᱾ ᱟᱵᱚ ᱢᱤᱫᱴᱟᱝ ᱵᱤᱥᱮᱥᱚᱛᱛᱚ ᱫᱚ ᱱᱚᱣᱟ ᱠᱟᱱ ᱛᱟᱵᱚᱱᱟ, ᱟᱵᱚ ᱦᱚᱲ ᱦᱚᱯᱚᱱ ᱫᱚ, ᱥᱟᱱᱛᱟᱲ ᱡᱟᱹᱛᱤ ᱫᱚ, ᱟᱵᱚ ᱫᱚ ᱥᱟᱹᱨᱤ ᱫᱷᱚᱨᱚᱢ ᱵᱮᱲᱦᱟᱭ ᱢᱮᱱᱟᱜ ᱵᱚᱱᱟ᱾ ᱟᱵᱚ ᱫᱚ ᱡᱚᱢᱥᱤᱢ ᱵᱤᱱᱛᱤ, ᱠᱟᱨᱟᱢ ᱵᱤᱱᱛᱤ ᱵᱮᱲᱦᱟᱭ ᱨᱮ ᱡᱤᱭᱚᱱ ᱞᱟᱸᱫᱟ ᱛᱟᱵᱚᱱ᱾ ᱱᱚᱜᱼᱚᱭ ᱡᱚᱢᱥᱤᱢ ᱵᱤᱱᱛᱤ ᱵᱟᱝ ᱠᱟᱨᱟᱢ ᱵᱤᱱᱛᱤ ᱡᱟᱦᱟᱸ ᱠᱟᱛᱷᱟ ᱢᱮᱱᱟᱜ ᱫᱚ, ᱱᱚᱣᱟ ᱡᱚᱢᱥᱤᱢ ᱵᱤᱱᱛᱤ ᱨᱮᱱᱟᱜ ᱢᱤᱫᱴᱟᱝ ᱦᱤᱸᱥ ᱠᱟᱱᱟ ᱠᱟᱨᱟᱢ ᱵᱤᱱᱛᱤ᱾ ᱡᱚᱢᱥᱤᱢ ᱵᱤᱱᱛᱤ ᱛᱮᱜᱮ ᱟᱵᱚ ᱥᱟᱱᱛᱟᱲ ᱡᱟᱹᱛᱤ ᱚᱱᱟ ᱵᱮᱲᱦᱟᱭ ᱛᱮᱜᱮ ᱡᱤᱭᱚᱱ ᱞᱟᱸᱫᱟ ᱵᱚᱱ ᱠᱷᱟᱸᱰᱟᱣ ᱮᱫᱟ᱾ ᱟᱫᱚ ᱚᱱᱟᱨᱮ ᱱᱤᱛᱚᱜ ᱟᱨᱦᱚᱸ ᱚᱱᱮ ᱡᱟᱦᱟᱸ ᱚᱸᱰᱮ ᱠᱟᱹᱢᱤ ᱦᱩᱭᱩᱜ ᱠᱟᱱ ᱫᱚ, ᱢᱮᱫᱽᱱᱤᱯᱩᱨ ᱨᱮᱱᱟᱜ ᱚᱠᱟ ᱡᱟᱭᱜᱟ, ᱡᱟᱦᱟᱸ ᱡᱟᱭᱜᱟᱢ ᱞᱟᱹᱭᱮᱫ ᱫᱚ, ᱱᱚᱣᱟ ᱫᱚ ᱵᱟᱝ ᱴᱷᱤᱠ ᱠᱟᱱᱟ᱾ ᱟᱨ ᱱᱚᱣᱟ ᱫᱚ ᱥᱚᱢᱟᱡᱽ ᱵᱤᱨᱳᱫᱷ, ᱟᱵᱚᱣᱟᱜ ᱥᱚᱢᱟᱡᱽ ᱥᱟᱶᱛᱟ ᱵᱤᱨᱳᱫᱷᱤ ᱠᱟᱱᱟ᱾ ᱥᱟᱱᱛᱟᱲ ᱡᱟᱹᱛᱤ ᱢᱟᱞᱚᱴᱚᱜ ᱨᱮᱭᱟᱜ ᱢᱤᱫᱴᱟᱝ ᱰᱟᱦᱟᱨ ᱠᱟᱱᱟ᱾ ᱱᱚᱣᱟ ᱫᱚ ᱤᱧ ᱦᱚᱸ ᱯᱨᱚᱛᱤᱵᱟᱫ ᱤᱧ ᱫᱚᱦᱚᱭᱮᱫᱟ ᱟᱨ ᱥᱟᱱᱟᱢ ᱦᱚᱲᱜᱮ ᱱᱚᱣᱟ ᱵᱚᱱ ᱯᱨᱚᱛᱤᱵᱟᱫᱚᱜ ᱢᱟ᱾ ᱠᱟᱛᱷᱟ ᱦᱩᱭᱩᱜ ᱠᱟᱱᱟ, ᱡᱟᱦᱟᱸᱭ ᱦᱚᱲᱮ ᱵᱚᱸᱜᱟᱜ ᱠᱟᱱᱟ, ᱠᱟᱨᱟᱢ ᱵᱚᱸᱜᱟᱜ ᱠᱟᱱᱟ ᱥᱮ ᱠᱟᱨᱟᱢᱚᱜ ᱠᱟᱱᱟ, ᱟᱨ ᱟᱭᱟᱜ ᱵᱚᱸᱜᱟ ᱵᱩᱨᱩ ᱫᱚ ᱟᱭᱟᱜ ᱵᱮᱠᱛᱤᱜᱚᱛᱚ ᱦᱩᱭ ᱫᱟᱲᱮᱭᱟᱜᱼᱟ, ᱟᱭᱟᱜ ᱥᱚᱝᱥᱟᱨ ᱨᱮ ᱟᱡ ᱮ ᱠᱚᱨᱟᱣ ᱫᱟᱲᱮᱭᱟᱜᱼᱟ, ᱢᱮᱱᱠᱷᱟᱱ ᱚᱱᱟ ᱱᱚᱣᱟ ᱥᱟᱱᱛᱟᱲ ᱡᱟᱹᱛᱤ ᱨᱮᱱᱟᱜ ᱱᱚᱝᱠᱟ ᱥᱤᱥᱴᱮᱢ ᱵᱤᱨᱳᱫᱷᱤ ᱱᱚᱣᱟ ᱠᱟᱛᱷᱟ ᱨᱮᱱᱟᱜ ᱚᱫᱷᱤᱠᱟᱨ ᱱᱩᱭᱟᱜ ᱫᱚ ᱵᱟᱹᱱᱩᱜ ᱛᱟᱭᱟ᱾ ᱢᱤᱫᱴᱟᱝ ᱠᱟᱛᱷᱟ ᱦᱩᱭᱩᱜ ᱠᱟᱱᱟ, ᱵᱟᱯᱞᱟ ᱫᱚ ᱟᱢᱟᱜ ᱦᱩᱭ ᱫᱟᱲᱮᱭᱟᱛᱟᱢᱟ, ᱠᱤᱱᱛᱩ ᱥᱤᱥᱴᱮᱢ ᱫᱚ ᱥᱚᱢᱟᱡᱽ ᱨᱮᱱᱟᱜ ᱠᱟᱱᱟ᱾ ᱟᱢ ᱠᱩᱥᱤ ᱵᱷᱚᱲᱟ ᱜᱮᱢ ᱚᱱᱟᱢ ᱠᱟᱹᱢᱤᱭᱟ, ᱱᱚᱣᱟ ᱩᱪᱤᱛ ᱵᱟᱝ ᱠᱟᱱᱟ᱾ ᱱᱚᱜᱼᱚ ᱱᱚᱣᱟ ᱠᱟᱛᱷᱟ᱾ ᱟᱪᱪᱷᱟ, ᱛᱟᱦᱚᱞᱮ ᱵᱟᱹᱭ ᱵᱟᱹᱭ ᱛᱮ ᱟᱵᱚ ᱥᱟᱱᱛᱟᱲ ᱠᱚ ᱱᱚᱜᱼᱚᱭ ᱡᱮ ᱱᱚᱝᱠᱟ ᱟᱵᱚ ᱫᱤᱠᱩ ᱫᱚ ᱵᱟᱭ ᱪᱤᱠᱟᱭ ᱠᱟᱱᱟ ᱡᱮ ᱟᱯᱮ ᱫᱤᱠᱩ ᱵᱚᱸᱜᱟᱜ ᱯᱮ ᱥᱮ ᱢᱩᱴᱷᱟᱹᱱ ᱵᱚᱸᱜᱟᱭ ᱯᱮ, ᱱᱤᱛᱚᱝ ᱥᱟᱱᱛᱟᱲ ᱜᱮ ᱱᱚᱜᱼᱚ ᱱᱚᱝᱠᱟ ᱟᱵᱚ ᱥᱟᱱᱛᱟᱲ ᱠᱚᱣᱟᱜ ᱱᱮᱭ ᱱᱮᱢᱟᱪᱟᱨ ᱡᱟᱦᱟᱸ ᱢᱩᱨᱛᱤ ᱵᱚᱸᱜᱟ ᱜᱮ ᱵᱟᱹᱱᱩᱜᱼᱟ, ᱱᱚᱝᱠᱟ ᱚᱱᱟ ᱡᱚᱢᱥᱤᱢ ᱵᱤᱱᱛᱤ ᱨᱮᱱᱟᱜ ᱦᱟᱹᱴᱤᱧ ᱜᱮᱢ ᱞᱟᱹᱭ ᱠᱮᱫᱟ, ᱠᱟᱨᱟᱢ ᱵᱤᱱᱛᱤ, ᱟᱨ ᱱᱤᱭᱟᱹ ᱠᱟᱨᱟᱢ ᱵᱤᱱᱛᱤ ᱨᱮ ᱠᱟᱹᱨᱢᱩ ᱫᱷᱟᱹᱨᱢᱩ ᱵᱚᱱ ᱧᱟᱢ ᱮᱫᱟ᱾ ᱱᱤᱭᱟᱹ ᱵᱤᱱᱛᱤ ᱫᱚ ᱛᱤᱱᱟᱹᱜ, ᱠᱟᱨᱟᱢ ᱵᱚᱸᱜᱟ ᱵᱩᱨᱩ ᱫᱚ ᱛᱤᱱᱟᱹᱜ ᱢᱚᱴᱟᱢᱩᱴᱤ ᱵᱷᱟᱜᱽ ᱨᱮ ᱢᱮᱱᱟᱜ ᱛᱟᱵᱚᱱᱟ, ᱥᱮ ᱱᱚᱝᱠᱟ ᱫᱚ ᱪᱮᱫᱟᱜ ᱠᱚ ᱱᱚᱝᱠᱟᱱᱟᱜ ᱩᱭᱦᱟᱹᱨ ᱵᱷᱟᱵᱽᱱᱟ ᱠᱚ ᱫᱚᱦᱚ ᱠᱮᱫ ᱛᱟᱵᱚᱱᱟ, ᱱᱚᱝᱠᱟᱱᱟᱜ ᱩᱭᱦᱟᱹᱨ ᱫᱚ ᱪᱮᱫ ᱮᱢ ᱢᱮᱱ ᱛᱟᱵᱚᱱᱟ? ᱦᱮᱸ, ᱦᱮᱸ᱾ ᱦᱩᱭᱩᱜ ᱠᱟᱱᱟ, ᱟᱵᱚ ᱠᱟᱨᱟᱢ ᱡᱟᱦᱟᱸ ᱵᱚᱸᱜᱟ ᱠᱟᱱ ᱫᱚ, ᱱᱚᱣᱟ ᱫᱚ ᱥᱮᱨᱢᱟᱯᱩᱨᱤ ᱠᱷᱚᱱ ᱴᱷᱟᱹᱠᱨᱟᱹᱱ ᱨᱮᱱᱟᱜ ᱢᱤᱫᱴᱟᱝ ᱨᱩᱯ, ᱠᱟᱨᱟᱢ ᱵᱚᱸᱜᱟ ᱨᱩᱯ ᱨᱮ, ᱠᱟᱨᱟᱢ ᱨᱩᱯ, ᱫᱟᱨᱮ ᱨᱩᱯ ᱨᱮ ᱥᱮᱨᱢᱟᱯᱩᱨᱤ ᱨᱮ ᱛᱟᱦᱮᱸ ᱠᱟᱱᱟ᱾ ᱥᱟᱱᱟᱢ ᱫᱟᱨᱮ ᱠᱚᱜᱮ, ᱥᱟᱱᱟᱢ ᱵᱚᱸᱜᱟ ᱵᱩᱨᱩ ᱫᱟᱨᱮ ᱨᱩᱯ ᱛᱮ ᱨᱚᱦᱚᱭ ᱢᱮᱱᱟᱜ ᱠᱚᱣᱟ᱾ ᱟᱪᱪᱷᱟ᱾ ᱚᱱᱟ ᱢᱩᱫᱽᱨᱮ ᱥᱟᱨᱡᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ, ᱢᱟᱛᱠᱚᱢ ᱫᱟᱨᱮ ᱨᱩᱯ ᱨᱮ ᱴᱷᱟᱹᱠᱨᱟᱹᱱ ᱢᱮᱱᱟᱭᱟ, ᱟᱵᱟᱨ ᱠᱟᱨᱟᱢ ᱫᱟᱨᱮ ᱨᱩᱯ ᱨᱮ ᱴᱷᱟᱹᱠᱨᱟᱹᱱ ᱢᱮᱱᱟᱭᱟ᱾ ᱱᱚᱜᱼᱚᱭ ᱡᱮ ᱠᱟᱨᱟᱢ ᱫᱟᱨᱮ ᱨᱩᱯ ᱨᱮ ᱵᱚᱸᱜᱟ ᱢᱮᱱᱟᱜ ᱠᱚ, ᱢᱤᱫᱴᱟᱝ ᱯᱨᱚᱠᱨᱤᱛᱤ ᱵᱚᱱ ᱯᱩᱡᱟᱹᱭᱮᱫ ᱫᱚ, ᱡᱮ ᱟᱵᱚᱣᱟᱜ ᱫᱟᱨᱮ ᱦᱩᱭᱩᱜ ᱠᱟᱱᱟ ᱠᱚ, ᱟᱵᱚ ᱵᱚᱸᱜᱟ ᱠᱟᱱᱟ ᱠᱚ, ᱫᱟᱨᱮ ᱡᱚᱦᱟᱨ ᱠᱟᱛᱮ ᱵᱚᱱ ᱫᱮᱡᱚᱜᱼᱟ ᱫᱟᱨᱮ ᱨᱮ, ᱫᱟᱨᱮ ᱠᱷᱚᱱ ᱟᱬᱜᱚ ᱠᱟᱛᱮ ᱵᱚᱱ ᱡᱚᱦᱟᱨᱟᱜᱼᱟ᱾ ᱟᱨ ᱱᱤᱛᱚᱜ ᱵᱤᱥᱥᱚ ᱪᱚᱨᱟᱪᱚᱨ ᱨᱮ ᱫᱷᱟᱹᱨᱛᱤ ᱨᱮ ᱡᱚᱠᱷᱚᱱ ᱯᱨᱚᱠᱨᱤᱛᱤ ᱨᱮᱱᱟᱜ ᱵᱮᱞᱮᱱᱥ ᱟᱫᱚᱜ ᱠᱟᱱᱟ, ᱟᱵᱚ ᱫᱟᱨᱮ ᱨᱮᱱ ᱯᱩᱡᱟᱹᱨᱤ ᱠᱷᱟᱹᱛᱤᱨ ᱛᱮ ᱫᱤᱥᱚᱢ ᱮᱠᱷᱚᱱ ᱦᱚᱲ ᱠᱚ ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱪᱟᱱ, ᱯᱨᱚᱠᱨᱤᱛᱤᱵᱤᱫ ᱠᱚ ᱦᱟᱦᱟᱠᱟᱨ ᱫᱟᱠᱚ᱾ ᱚᱱᱟ ᱡᱟᱭᱜᱟ ᱨᱮ ᱟᱵᱚ ᱦᱚᱲ ᱦᱚᱯᱚᱱ ᱯᱨᱚᱠᱨᱤᱛᱤ ᱥᱮ ᱫᱟᱨᱮ ᱵᱚᱱ ᱵᱟᱧᱪᱟᱣ ᱫᱚᱦᱚᱭᱮᱫᱟ, ᱚᱱᱟᱨᱮ ᱠᱟᱨᱟᱢ ᱫᱟᱨᱮ ᱨᱩᱯ ᱨᱮ ᱵᱚᱸᱜᱟ ᱵᱩᱨᱩᱭ ᱫᱟᱵᱚᱱ᱾ ᱮᱠᱷᱚᱱ ᱢᱚᱧᱪᱚᱯᱩᱨᱤ ᱨᱮ ᱢᱟᱹᱱᱢᱤᱭᱟᱜ ᱡᱚᱢᱥᱤᱢ ᱵᱤᱱᱛᱤ ᱨᱮ ᱚᱱᱟ ᱢᱤᱫᱴᱟᱝ ᱚᱝᱥᱚ ᱥᱮ ᱦᱤᱸᱥ ᱜᱮ ᱠᱟᱨᱟᱢ ᱵᱤᱱᱛᱤ, ᱡᱮ ᱡᱚᱠᱷᱚᱱ ᱢᱚᱧᱪᱚᱯᱩᱨᱤ ᱨᱮ ᱢᱟᱹᱱᱢᱤ ᱱᱮᱢᱟᱪᱟᱨ ᱠᱷᱚᱱ ᱠᱚ ᱥᱟᱦᱟᱜ ᱠᱟᱱᱟ, ᱱᱮᱢᱟᱪᱟᱨ ᱫᱷᱚᱱ ᱫᱷᱚᱨᱚᱢ ᱠᱚ ᱵᱟᱠᱚ ᱯᱟᱞᱟᱣ ᱫᱟᱲᱮᱭᱟᱜ ᱠᱟᱱᱟ, ᱠᱚᱞᱥᱟ ᱢᱟᱸᱜᱟᱞ ᱫᱟᱠᱚ᱾ ᱟᱨ ᱞᱤᱴᱟᱹᱜ ᱠᱟᱛᱷᱟ ᱠᱚᱞᱥᱟ ᱢᱟᱸᱜᱟᱞ ᱠᱟᱛᱮ ᱢᱟᱹᱱᱢᱤ ᱟᱹᱰᱤ ᱨᱚᱠᱚᱢ ᱱᱟᱲᱟ ᱯᱤᱲᱟᱹ ᱯᱟᱯ ᱨᱮ ᱴᱷᱟᱹᱠᱩᱨᱟᱜ ᱨᱟᱹᱜᱤ ᱨᱮᱠᱚ ᱧᱩᱨᱩᱜ ᱠᱟᱱᱟ᱾ ᱩᱱ ᱥᱚᱢᱚᱭ ᱥᱮᱨᱢᱟᱯᱩᱨᱤ ᱨᱮ ᱴᱷᱟᱹᱠᱩᱨᱮ ᱢᱮᱛᱟ ᱫᱮᱭᱟ, ᱴᱷᱟᱹᱠᱩᱨ ᱟᱨ ᱴᱷᱟᱹᱠᱨᱟᱹᱱ ᱜᱮᱛᱚ ᱥᱤᱥᱤᱨᱡᱟᱹᱣᱤᱡ ᱠᱟᱱᱟ ᱠᱤᱱ᱾ ᱚᱱᱟᱛᱮ ᱴᱷᱟᱹᱠᱩᱨ ᱡᱤᱣᱤ ᱛᱟᱞᱟᱨᱮ ᱢᱮᱱᱟᱭᱟ, ᱴᱷᱟᱹᱠᱩᱨ ᱡᱤᱣᱤ ᱵᱚᱱ ᱢᱮᱛᱟᱭᱟ᱾ ᱛᱟᱦᱞᱮ ᱴᱷᱟᱹᱠᱨᱟᱹᱱ ᱩᱱᱤ, ᱟᱡ ᱡᱟᱦᱟᱸ ᱥᱮᱨᱢᱟᱯᱩᱨᱤ ᱨᱮᱱ ᱜᱚᱜᱚ ᱠᱟᱱ ᱫᱚᱭ, ᱭᱩ ᱠᱟᱱ ᱫᱚᱭ, ᱩᱱᱤ ᱫᱚ ᱴᱷᱟᱹᱠᱨᱟᱹᱱ ᱠᱟᱱᱟᱭ᱾ ᱱᱩᱭᱮ ᱢᱮᱱ ᱠᱮᱫᱟ ᱡᱮ, ᱮ ᱜᱳ ᱜᱚᱸᱥᱟᱭ, ᱤᱧ ᱢᱚᱧᱪᱚᱯᱩᱨᱤ ᱨᱤᱧ ᱟᱬᱜᱚᱱᱟ᱾ ᱤᱧ ᱢᱚᱧᱪᱚᱯᱩᱨᱤ ᱨᱮ ᱤᱧ ᱨᱮᱱ ᱢᱟᱹᱱᱢᱤ ᱟᱢᱟᱜ ᱨᱟᱹᱜᱤ ᱥᱮᱸᱜᱮᱞ ᱨᱮ ᱚᱱᱠᱟ ᱵᱟᱨ ᱵᱟᱨ ᱠᱚ ᱧᱩᱨᱩᱜ ᱠᱟᱱᱟ, ᱟᱛᱟᱨᱚᱜ ᱠᱟᱱᱟ ᱠᱚ, ᱟᱨ ᱱᱮᱢᱟᱪᱟᱨ ᱠᱚ ᱟᱫ ᱮᱫᱟ, ᱤᱧ ᱚᱱᱠᱟ ᱱᱮᱢᱟᱪᱟᱨᱤᱧ ᱥᱮᱬᱟ ᱟᱠᱚᱣᱟ᱾ ᱛᱟᱦᱞᱮ ᱠᱟᱹᱨᱢᱩ ᱟᱨ ᱫᱷᱟᱹᱨᱢᱩ ᱵᱚᱞᱮ ᱩᱱᱠᱩ ᱦᱟᱸᱥᱫᱟ ᱯᱟᱹᱨᱤᱥ ᱨᱮᱱ ᱚᱱᱟ ᱠᱩᱴᱟᱹᱢᱯᱩᱨᱤ ᱜᱟᱲ ᱨᱮ ᱱᱩᱠᱤᱱ ᱵᱟᱨᱭᱟ ᱴᱩᱣᱟᱹᱨ ᱜᱤᱫᱽᱨᱟᱹᱭ ᱱᱟᱠᱤᱱ, ᱚᱵᱷᱟᱵᱽ ᱦᱟᱞᱟᱠ ᱦᱮᱡ ᱮᱱᱟ ᱥᱮ ᱚᱵᱷᱟᱵᱽ ᱧᱩᱨ ᱮᱱᱟ, ᱚᱱᱟ ᱛᱟᱞᱟᱨᱮ ᱩᱱᱠᱤᱱ ᱴᱷᱮᱱ ᱱᱩᱭ ᱫᱟᱨᱮ ᱨᱩᱯ ᱨᱮ ᱩᱯᱮᱞ ᱮᱱᱟᱭ᱾ ᱱᱩᱭ ᱠᱟᱹᱨᱢᱩ ᱟᱨ ᱫᱷᱟᱹᱨᱢᱩ ᱵᱟᱨᱮ ᱢᱚᱫᱽᱫᱷᱮ ᱨᱮ ᱫᱷᱟᱹᱨᱢᱩ ᱡᱟᱦᱟᱸᱭ ᱠᱟᱹᱨᱢᱩ ᱴᱷᱮᱱ ᱫᱚ ᱩᱯᱮᱞᱚᱜ ᱞᱟᱹᱜᱤᱫᱚᱜ ᱠᱟᱱ ᱛᱟᱦᱮᱸᱱ, ᱩᱱᱠᱤᱱ ᱡᱟᱣᱟ ᱠᱤᱱ ᱠᱟᱱᱟ ᱠᱤᱱ, ᱯᱟᱹᱦᱤᱞ ᱠᱟᱹᱨᱢᱩ ᱫᱚᱭ ᱢᱟᱨᱟᱝᱟ ᱟᱨ ᱫᱷᱟᱹᱨᱢᱩ ᱫᱚᱭ ᱦᱩᱰᱤᱧᱟ᱾ ᱛᱚ ᱱᱩᱭ ᱠᱩᱠᱢᱩ ᱛᱮ ᱢᱮᱛᱟᱫ ᱠᱤᱱᱟᱭ ᱡᱮ, "ᱤᱧᱟᱹᱜ ᱥᱮᱵᱟᱧ ᱵᱮᱱ, ᱟᱯᱮᱭᱟᱜ ᱦᱟᱞᱟᱠ ᱪᱟᱵᱟᱜᱼᱟ᱾" ᱛᱟᱦᱞᱮ ᱚᱱᱟ ᱵᱟᱨ ᱵᱟᱨ ᱵᱟᱹᱠᱤᱱ ᱠᱚᱨᱟᱣᱮᱫ ᱛᱮ ᱚᱱᱟ ᱨᱮᱱᱟᱜ ᱢᱤᱫᱴᱟᱝ ᱩᱯᱟᱠᱷᱟᱱ ᱢᱮᱱᱟᱜ ᱛᱟᱵᱚᱱᱟ, ᱚᱱᱟ ᱫᱚ ᱠᱟᱨᱟᱢ ᱵᱤᱱᱛᱤ ᱠᱟᱱᱟ᱾ ᱱᱚᱜᱼᱚ ᱱᱚᱣᱟ ᱠᱟᱨᱟᱢ ᱵᱤᱱᱛᱤ ᱡᱚᱠᱷᱚᱱ ᱠᱟᱨᱟᱢ ᱵᱚᱸᱜᱟ ᱦᱩᱭᱩᱜᱼᱟ, ᱚᱱᱟ ᱵᱚᱸᱜᱟ ᱨᱮ ᱟᱵᱚ ᱠᱟᱨᱟᱢ ᱵᱚᱱ ᱵᱤᱱᱛᱤᱭᱟ, ᱢᱮᱱᱮᱫ ᱚᱠᱟ ᱞᱮᱠᱟᱛᱮ ᱱᱩᱠᱤᱱ ᱠᱟᱹᱨᱢᱩ ᱫᱷᱟᱹᱨᱢᱩ ᱠᱤᱱ ᱦᱮᱡ ᱮᱱᱟ᱾ ᱟᱪᱪᱷᱟ᱾ ᱟᱨ ᱚᱠᱟ ᱞᱮᱠᱟᱛᱮ ᱱᱚᱜᱼᱚ ᱱᱚᱣᱟ ᱵᱤᱱᱛᱤ ᱨᱮᱜᱮ, ᱱᱚᱣᱟ ᱵᱤᱱᱛᱤ ᱨᱮᱦᱚᱸ ᱚᱱᱟ ᱟᱵᱚ ᱡᱚᱢᱥᱤᱢ ᱵᱤᱱᱛᱤ ᱠᱷᱚᱱᱟᱜ ᱚᱠᱟ ᱞᱮᱠᱟᱛᱮ ᱴᱷᱟᱹᱠᱩᱨ ᱡᱤᱣᱤ ᱥᱤᱨᱡᱚᱱ ᱠᱮᱫᱟ ᱥᱮ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ, ᱥᱮ ᱜᱟᱹᱭ ᱠᱟᱰᱟ ᱥᱤᱨᱡᱚᱱ, ᱥᱮ ᱫᱟᱨᱮ ᱱᱟᱹᱲᱤ ᱥᱤᱨᱡᱚᱱ, ᱥᱟᱱᱟᱢ ᱠᱟᱛᱷᱟ ᱚᱱᱟ ᱵᱤᱱᱛᱤ ᱨᱮ ᱞᱟᱹᱭᱚᱜᱼᱟ᱾ ᱢᱤᱫ ᱫᱷᱟᱣ ᱨᱮ ᱵᱤᱱᱛᱤ ᱤᱫᱤᱭᱟ, ᱚᱱᱟ ᱞᱮᱠᱟ ᱛᱮᱜᱮ ᱫᱚᱱᱟᱠᱚ, ᱠᱚᱲᱟ ᱠᱚᱫᱚ ᱠᱚ ᱫᱚᱱᱟ, ᱠᱩᱲᱤ ᱠᱚᱫᱚ ᱠᱚ ᱮᱱᱮᱡᱼᱟ᱾ ᱟᱨ ᱚᱱᱟ ᱩᱱᱤ ᱡᱟᱦᱟᱸᱭ ᱫᱷᱤᱨᱤ, ᱩᱱᱤ ᱵᱚᱸᱜᱟᱭᱟ᱾ ᱟᱪᱪᱷᱟ᱾ ᱛᱚ ᱛᱟᱦᱚᱞᱮ ᱱᱚᱜᱼᱚ ᱱᱚᱣᱟ ᱠᱟᱨᱟᱢ ᱵᱤᱱᱛᱤ ᱦᱤᱸᱥ ᱨᱮ ᱡᱟᱦᱟᱸ ᱩᱱ ᱫᱚ ᱵᱤᱱᱛᱤ ᱛᱟᱞᱟᱨᱮ ᱛᱟᱦᱮᱸ ᱠᱟᱱᱟ, ᱜᱩᱨᱩ ᱠᱚᱠᱚ ᱵᱤᱱᱛᱤᱭᱮᱫ ᱛᱟᱦᱮᱸᱱ ᱟᱨ ᱢᱤᱫᱴᱟᱝ ᱱᱚᱣᱟ ᱠᱟᱨᱟᱢ ᱠᱟᱹᱢᱤᱜ ᱠᱟᱱ ᱛᱟᱦᱮᱸᱱ᱾ ᱱᱤᱛᱚᱜ ᱫᱚ ᱚᱱᱟ ᱫᱚ ᱵᱤᱱᱛᱤ, ᱠᱟᱨᱟᱢ ᱵᱤᱱᱛᱤ ᱦᱚᱸ ᱯᱩᱛᱷᱤ ᱨᱮ ᱦᱮᱡ ᱟᱠᱟᱱᱟ, ᱛᱷᱩᱛᱤ ᱠᱷᱚᱱᱟᱜ᱾ ᱟᱪᱪᱷᱟ᱾ ᱛᱚᱵᱮ ᱱᱚᱣᱟ ᱨᱮ ᱟᱵᱚ ᱥᱚᱢᱟᱡᱽ ᱢᱤᱫᱴᱟᱝ ᱠᱟᱨᱟᱢ ᱵᱤᱱᱛᱤ ᱦᱩᱭᱱᱟ, ᱠᱟᱨᱟᱢ ᱵᱚᱸᱜᱟ ᱵᱩᱨᱩ ᱦᱩᱭᱱᱟ, ᱟᱨ ᱠᱟᱨᱟᱢ ᱵᱤᱱᱛᱤ ᱵᱟᱝ ᱦᱩᱭ ᱞᱮᱱ, ᱱᱚᱣᱟ ᱫᱚ ᱵᱟᱭ ᱦᱩᱭ ᱫᱟᱲᱮᱭᱟᱜᱼᱟ᱾ ᱟᱪᱪᱷᱟ᱾ ᱛᱟᱦᱞᱮ ᱚᱱᱟ ᱠᱟᱨᱟᱢ ᱵᱤᱱᱛᱤ ᱡᱚᱠᱷᱚᱱ ᱜᱮ ᱦᱩᱭᱩᱜᱼᱟ, ᱠᱟᱨᱟᱢ ᱵᱚᱸᱜᱟ ᱡᱚᱠᱷᱚᱱ ᱜᱮ ᱦᱩᱭᱩᱜᱼᱟ, ᱠᱟᱨᱟᱢ ᱵᱤᱱᱛᱤ ᱦᱩᱭᱩᱜᱼᱟ᱾ ᱠᱟᱨᱟᱢ ᱪᱮᱫᱟᱜ ᱩᱯᱮᱞᱚᱜᱼᱟᱭ? ᱱᱚᱣᱟ ᱨᱮᱱᱟᱜ ᱟᱨᱦᱚᱸ ᱛᱤᱱᱟᱹᱜ ᱠᱟᱛᱷᱟ ᱢᱮᱱᱟᱜ ᱛᱟᱵᱚᱱᱟ, ᱡᱮ ᱢᱤᱫᱴᱟᱝ ᱯᱤᱲᱦᱤ ᱨᱮ ᱡᱩᱫᱤ ᱟᱠᱚ ᱟᱹᱰᱤ ᱯᱤᱲᱦᱤ, ᱯᱮ ᱯᱤᱲᱦᱤ ᱯᱟᱨᱚᱢᱮᱱᱟ, ᱵᱟᱠᱚ ᱵᱷᱟᱸᱰᱟᱱᱚᱜ ᱠᱟᱱᱟ, ᱩᱱᱨᱮ ᱱᱩᱠᱩ ᱦᱟᱯᱲᱟᱢ ᱠᱚ ᱥᱮᱨᱢᱟᱯᱩᱨᱤ ᱨᱮ ᱥᱮᱱ ᱠᱟᱛᱮ ᱴᱷᱟᱹᱠᱩᱨ ᱡᱤᱣᱤ ᱴᱷᱮᱱ ᱠᱚ ᱨᱟᱜᱟ, ᱨᱚᱫᱷᱚᱱᱟᱠᱚ᱾ ᱱᱩᱠᱩ ᱟᱠᱚᱣᱟᱜ ᱩᱢᱩᱞ ᱥᱮᱱ ᱠᱟᱛᱮ ᱨᱚᱫᱷᱚᱱᱟᱠᱚ, ᱞᱟᱹᱭᱟᱠᱚ ᱡᱮ, "ᱮ ᱜᱚᱸᱥᱟᱭ, ᱮ ᱯᱨᱚᱵᱷᱩ, ᱟᱞᱮ ᱱᱚᱜᱼᱚᱭ ᱢᱚᱧᱪᱚᱯᱩᱨᱤ ᱨᱮ ᱦᱚᱱ ᱦᱚᱱᱟᱞᱮ ᱦᱚᱯᱚᱱᱟᱞᱮ, ᱟᱢᱟᱜ ᱡᱤᱣᱤ ᱦᱟᱹᱴᱤᱧ ᱨᱮᱱᱟᱜ ᱡᱚᱱᱢᱚ ᱞᱮ ᱦᱟᱛᱟᱣ ᱠᱮᱫᱟ, ᱢᱮᱱᱠᱷᱟᱱ ᱯᱮ ᱯᱤᱲᱦᱤ ᱯᱟᱨᱚᱢᱮᱱᱟ, ᱟᱞᱮ ᱵᱷᱟᱸᱰᱟᱱ ᱠᱟᱛᱮ ᱛᱟᱞᱟ ᱚᱲᱟᱜ ᱵᱟᱠᱚ ᱵᱟᱭᱮᱫ ᱞᱮᱭᱟ, ᱵᱟᱠᱚ ᱩᱢ ᱱᱟᱲᱠᱟᱭᱮᱫ ᱞᱮᱭᱟ, ᱛᱟᱦᱞᱮ ᱟᱞᱮ ᱠᱤ ᱟᱢ ᱴᱷᱮᱱ ᱵᱟᱞᱮ ᱦᱮᱡ ᱫᱟᱲᱮᱭᱟᱜᱼᱟ? ᱱᱚᱜᱼᱚᱭ ᱵᱟᱠᱚ ᱵᱟᱭ ᱞᱮᱫ ᱠᱷᱟᱹᱛᱤᱨ ᱛᱮ, ᱟᱞᱮ ᱵᱟᱠᱚ ᱩᱢ ᱱᱟᱲᱠᱟ ᱞᱮᱫ ᱠᱷᱟᱹᱛᱤᱨ ᱛᱮ ᱟᱢ ᱴᱷᱮᱱ ᱵᱟᱞᱮ ᱦᱮᱡ ᱫᱟᱲᱮᱭᱟᱜ ᱠᱟᱱᱟ᱾ ᱛᱟᱦᱞᱮ ᱟᱞᱮ ᱠᱤ ᱟᱢ ᱴᱷᱮᱱ ᱦᱤᱡᱩᱜ ᱨᱮᱱᱟᱜ ᱟᱹᱭᱫᱟᱹᱨ ᱵᱟᱹᱱᱩᱜ ᱛᱟᱞᱮᱭᱟ?" ᱟᱪᱪᱷᱟ᱾ ᱱᱚᱝᱠᱟ ᱡᱚᱠᱷᱚᱱ ᱠᱚ ᱱᱩᱠᱩ ᱚᱱᱟ ᱵᱚᱝᱥᱚ ᱨᱮᱱ ᱵᱤᱨ ᱦᱚᱸᱠᱚ ᱨᱟᱜ ᱮᱫᱟ ᱠᱚ, ᱡᱟᱦᱟᱸᱭ ᱵᱟᱠᱚ ᱵᱷᱟᱸᱰᱟᱱ ᱟᱠᱟᱫ ᱠᱚᱣᱟ, ᱠᱩᱰᱟᱹᱢ ᱥᱟᱛᱮ ᱢᱮᱱᱟᱜ ᱠᱚᱣᱟ, ᱛᱚ ᱱᱩᱠᱩ ᱱᱚᱝᱠᱟ ᱠᱚ ᱨᱟᱜ ᱞᱮᱠᱷᱟᱱ ᱴᱷᱟᱹᱠᱩᱨ ᱩᱱᱨᱮ ᱢᱮᱱ ᱠᱮᱫᱟᱭ, ᱴᱷᱟᱹᱠᱩᱨ ᱡᱤᱣᱤ ᱢᱮᱱᱟ, "ᱦᱮᱸ, ᱫᱩ ᱪᱟᱞᱟᱜ ᱯᱮ, ᱤᱧ ᱵᱮᱵᱚᱥᱛᱷᱟᱭᱮᱫᱟᱹᱧ᱾" ᱛᱟᱦᱞᱮ ᱠᱟᱨᱟᱢ ᱵᱚᱸᱜᱟ ᱡᱟᱦᱟᱸᱭ ᱴᱷᱟᱹᱠᱩᱨᱟᱜ ᱜᱮ ᱢᱤᱫᱴᱟᱝ ᱦᱤᱸᱥ ᱠᱟᱱᱟ, ᱴᱷᱟᱹᱠᱩᱨ ᱨᱮᱱᱟᱜ ᱢᱤᱫᱴᱟᱝ ᱨᱩᱯ ᱠᱟᱱᱟ, ᱟᱨ ᱢᱚᱧᱪᱚᱯᱩᱨᱤ ᱨᱮ ᱡᱟᱦᱟᱸᱭ ᱵᱚᱝᱥᱚ ᱨᱮ ᱚᱱᱠᱟ ᱦᱩᱭᱩᱜ ᱠᱟᱱ ᱫᱚ, ᱩᱱᱠᱩ ᱵᱚᱝᱥᱚ ᱨᱮ ᱠᱟᱹᱴᱤᱡ ᱠᱮᱴᱮᱡ ᱧᱚᱜ ᱦᱚᱲ ᱧᱮᱞ ᱠᱟᱛᱮ ᱚᱸᱰᱮ ᱩᱯᱮᱞᱚᱜᱼᱟᱭ᱾ ᱪᱮᱫ ᱞᱮᱠᱟᱭ ᱩᱯᱮᱞᱚᱜᱼᱟ? ᱢᱤᱫ ᱧᱤᱫᱟᱹ ᱵᱷᱤᱛᱨᱤ ᱨᱮ ᱩᱱᱠᱩ ᱡᱟᱦᱟᱸ ᱨᱮ ᱦᱚᱭᱛᱳ ᱠᱚ ᱪᱩᱞᱦᱟᱹ ᱨᱮᱠᱚ ᱤᱥᱤᱱ ᱠᱟᱫᱟ ᱠᱚ, ᱚᱸᱰᱮ ᱠᱟᱨᱟᱢ ᱫᱟᱨᱮᱭᱮᱱᱟ᱾ ᱟᱠᱚ ᱥᱟᱛᱮ ᱞᱟᱛᱟᱨ ᱨᱮ ᱠᱟᱨᱟᱢ ᱫᱟᱨᱮᱭᱮᱱᱟ᱾ ᱟᱹᱰᱤ ᱟᱹᱰᱤ ᱛᱟᱲᱟᱛᱟᱲᱤ ᱢᱤᱫ ᱜᱷᱟᱹᱲᱤᱡ ᱛᱮᱜᱮ ᱫᱟᱨᱮᱭᱮᱱᱟ᱾ 3-4 ᱢᱟᱦᱟ ᱛᱮᱜᱮ ᱢᱤᱫᱴᱟᱝ ᱦᱚᱲ ᱥᱚᱢᱟᱱ ᱫᱟᱨᱮᱜ ᱠᱟᱱᱟ᱾ ᱟᱵᱟᱨ ᱩᱱᱠᱩ ᱢᱤᱫᱴᱟᱝ ᱥᱮ ᱦᱚᱞᱟ ᱠᱚ ᱤᱥᱤᱱ ᱠᱟᱫᱟ ᱠᱚ ᱫᱟᱠᱟ, ᱟᱨ ᱧᱮᱞᱟᱠᱚ ᱚᱱᱟ ᱪᱩᱞᱦᱟᱹ ᱨᱮ ᱥᱮᱛᱟᱜ ᱵᱮᱲᱟ ᱢᱤᱫᱴᱟᱝ ᱦᱚᱨᱚᱭ ᱵᱚᱞᱚ ᱟᱠᱟᱱᱟ᱾ ᱟᱪᱪᱷᱟ᱾ ᱟᱵᱟᱨ ᱵᱟᱝᱠᱷᱟᱱ ᱫᱚ ᱪᱟᱣᱞᱮ ᱠᱚ ᱦᱩᱲᱩ ᱠᱚ ᱛᱤᱠᱤ ᱠᱮᱫᱟ ᱠᱚ, ᱥᱮᱠᱚ ᱵᱷᱟᱵᱽ ᱟᱠᱟᱫᱟ ᱠᱚ, ᱚᱱᱟ ᱦᱩᱲᱩ ᱯᱚᱴᱠᱚᱡ ᱮᱱᱟ᱾ ᱥᱮ ᱟᱨᱦᱚᱸ ᱱᱚᱝᱠᱟᱱᱟᱜ ᱛᱤᱱᱟᱹᱜ ᱱᱤᱥᱟᱹᱱᱚᱜ ᱠᱟᱱᱟ, ᱫᱟᱠᱟ ᱠᱚ ᱤᱥᱤᱱ ᱟᱠᱟᱫᱟ, ᱞᱚᱞᱚ ᱫᱟᱠᱟ ᱨᱮᱜᱮ ᱡᱮᱨᱮᱞ, ᱢᱟᱱᱮ ᱢᱟᱭᱟᱢ ᱧᱮᱞᱚᱜ ᱠᱟᱱᱟ, ᱵᱮᱨᱮᱞ ᱢᱟᱭᱟᱢ᱾ ᱟᱪᱪᱷᱟ᱾ ᱛᱟᱨᱯᱚᱨ ᱫᱟᱜ ᱠᱚ ᱟᱹᱜᱩ ᱟᱠᱟᱫᱟ, ᱫᱟᱜ ᱠᱚ, ᱠᱟᱸᱰᱟ ᱠᱷᱚᱱᱟᱜ ᱫᱟᱜ ᱠᱚ ᱦᱮᱡ ᱠᱟᱛᱮ ᱠᱚ ᱧᱩᱭ ᱫᱟᱠᱚ, ᱫᱚᱢᱮ ᱩᱱᱠᱩ ᱛᱤᱡᱩ ᱠᱚ ᱵᱤᱠᱤᱫ, ᱠᱷᱤᱠᱤᱲ ᱵᱤᱧ ᱠᱚ ᱵᱤᱠᱤᱫ ᱵᱤᱠᱤᱫᱚᱜ ᱠᱟᱱᱟ᱾ ᱛᱚ, ᱱᱚᱜᱼᱚ ᱱᱚᱝᱠᱟᱱᱟᱜ ᱡᱚᱠᱷᱚᱱ ᱦᱩᱭ ᱞᱮᱱᱠᱷᱟᱱ, ᱠᱟᱨᱟᱢ ᱡᱟᱦᱟᱸᱭ ᱠᱚ ᱜᱩᱨᱩ ᱠᱚ ᱢᱮᱱᱟᱜ ᱠᱚ, ᱱᱩᱠᱩ ᱴᱷᱮᱱ ᱠᱚ ᱥᱮᱱᱚᱜ ᱟᱠᱚ, ᱱᱩᱠᱩ ᱠᱚ ᱞᱟᱹᱭ ᱟᱠᱚ ᱠᱚ, "ᱟᱯᱮ ᱚᱲᱟᱜ ᱨᱮ ᱠᱟᱨᱟᱢᱮ ᱩᱯᱮᱞ ᱟᱠᱟᱱᱟ, ᱟᱯᱮ ᱠᱟᱨᱟᱢᱚᱜ ᱦᱩᱭᱩᱜ ᱛᱟᱯᱮᱭᱟ᱾" ᱟᱪᱪᱷᱟ᱾ ᱱᱚᱜᱼᱚ ᱱᱟ ᱡᱩᱫᱤ ᱠᱟᱨᱟᱢᱚᱜ ᱦᱩᱭᱩᱜ ᱛᱟᱯᱮ ᱠᱷᱟᱱ, ᱛᱟᱦᱚᱞᱮ ᱩᱱᱤ ᱡᱟᱦᱟᱸᱭ ᱠᱟᱨᱟᱢ ᱜᱩᱨᱩ ᱦᱚᱲ ᱠᱚ ᱥᱟᱵᱮᱭᱟ, ᱟᱵᱚᱨᱮᱱ ᱦᱚᱲ ᱵᱟᱲᱟᱭᱟᱠᱚ, ᱩᱱᱤ ᱢᱮᱱᱟ ᱡᱮ ᱟᱯᱮ ᱡᱚᱛᱚ ᱦᱚᱲ ᱢᱮᱱᱟᱜ ᱯᱮᱭᱟ ᱵᱚᱝᱥᱚ ᱨᱮ ᱡᱟ ᱦᱚᱲ, ᱟᱯᱮ ᱢᱤᱫ ᱥᱚᱸᱜᱮ ᱛᱮ ᱢᱟ ᱞᱟᱦᱟ ᱵᱷᱟᱸᱰᱟᱱ ᱠᱩᱲᱟᱹᱜ ᱯᱮ, ᱛᱟᱨᱯᱚᱨᱮ ᱵᱚᱱ ᱵᱚᱸᱜᱟᱜᱼᱟ᱾ ᱟᱪᱪᱷᱟ᱾ ᱛᱟᱦᱚᱞᱮ ᱚᱱᱟ ᱵᱷᱟᱸᱰᱟᱱ ᱦᱩᱭᱱᱟ, ᱩᱱᱠᱩ ᱵᱚᱝᱥᱚ ᱯᱟᱸᱡᱟ ᱠᱮᱫ ᱠᱚᱣᱟ ᱠᱚ, ᱯᱮ ᱯᱤᱲᱦᱤ ᱡᱟᱦᱟᱸᱭ ᱵᱟᱹᱠᱤ ᱢᱮᱱᱟᱜ ᱠᱚᱣᱟ, ᱯᱟᱸᱡᱟ ᱯᱟᱸᱡᱟ ᱛᱮ ᱵᱚᱝᱥᱚ ᱠᱚ ᱵᱷᱟᱸᱰᱟᱱ ᱠᱮᱫ ᱠᱚᱣᱟ᱾ ᱛᱟᱦᱚᱞᱮ ᱵᱷᱟᱸᱰᱟᱱ ᱮᱱ ᱠᱷᱟᱱ ᱜᱮᱠᱚ, ᱚᱱᱟ ᱵᱷᱟᱸᱰᱟᱱ ᱛᱟᱞᱟᱛᱮ ᱦᱟᱯᱲᱟᱢ ᱠᱚ ᱵᱟᱭᱱᱟ, ᱟᱫᱚ ᱠᱚ ᱠᱟᱨᱟᱢᱚᱜᱼᱟ᱾ ᱟᱫᱚ ᱱᱚᱜᱼᱚᱭ ᱡᱮᱠᱚ ᱠᱟᱨᱟᱢᱚᱜ, ᱱᱚᱣᱟ ᱫᱚ ᱯᱮ ᱥᱮᱨᱢᱟ ᱠᱚ ᱠᱟᱨᱟᱢᱟ᱾ ᱟᱪᱪᱷᱟ, ᱟᱪᱪᱷᱟ᱾ ᱴᱷᱤᱠ ᱟᱪᱷᱮ, ᱱᱚᱣᱟ ᱵᱚᱸᱜᱟ ᱠᱟᱨᱟᱢ ᱠᱟᱱᱟ᱾ ᱟᱪᱪᱷᱟ᱾ ᱛᱟᱦᱚᱞᱮ ᱠᱷᱟᱱ ᱯᱮ ᱥᱮᱨᱢᱟ ᱠᱚ ᱠᱟᱨᱟᱢᱟᱠᱚ᱾ ᱱᱚᱜᱼᱚ ᱱᱚᱣᱟ ᱡᱟᱦᱟᱸ ᱠᱚ ᱠᱟᱨᱟᱢ ᱚᱲᱟᱜ ᱩᱯᱮᱞ ᱠᱟᱛᱮ ᱡᱟᱦᱟᱸ ᱠᱚ ᱠᱟᱨᱟᱢᱚᱜ ᱫᱚ, ᱱᱚᱣᱟ ᱠᱟᱨᱟᱢ ᱨᱮᱜᱮ ᱫᱟᱲᱮ ᱞᱟᱜᱟᱜᱼᱟ, ᱟᱨᱟᱜ ᱜᱚᱞᱟᱯ ᱫᱟᱲᱮ ᱞᱟᱜᱟᱜᱼᱟ᱾ ᱟᱪᱪᱷᱟ᱾ ᱢᱮᱱᱠᱷᱟᱱ ᱮᱴᱟᱜ ᱡᱚᱠᱷᱚᱱ ᱡᱟᱦᱟᱸ ᱠᱚ ᱠᱟᱨᱟᱢᱟ, ᱚᱱᱟ ᱠᱟᱨᱟᱢ ᱨᱮᱫᱚ ᱢᱚᱱᱮ ᱠᱟᱜ ᱢᱮ ᱟᱠᱚ ᱵᱩᱰᱷᱤ ᱠᱟᱨᱟᱢ ᱠᱚ ᱠᱚᱨᱟᱣᱟ, ᱰᱟᱺᱜᱩᱣᱟᱹ ᱠᱟᱨᱟᱢ ᱠᱚ ᱠᱚᱨᱟᱣᱟ, ᱡᱟᱣᱟ ᱠᱟᱨᱟᱢ ᱠᱚ ᱠᱚᱨᱟᱣᱟ, ᱦᱮᱸ ᱥᱮ? ᱟᱪᱪᱷᱟ, ᱥᱮ ᱱᱚᱝᱠᱟ ᱢᱚᱨᱟ ᱠᱟᱨᱟᱢ ᱠᱚ ᱠᱚᱨᱟᱣᱟ, ᱱᱤᱭᱟᱹ ᱠᱚᱨᱮ ᱫᱚ ᱚᱱᱟ ᱫᱟᱲᱮ ᱵᱟᱭ ᱞᱟᱜᱟᱜᱼᱟ᱾ ᱢᱮᱱᱠᱷᱟᱱ ᱚᱱᱮ ᱯᱮ ᱥᱮᱨᱢᱟ ᱡᱟᱦᱟᱸ ᱠᱚ ᱵᱚᱸᱜᱟᱭ ᱫᱚ, ᱟᱪᱪᱷᱟ, ᱩᱱᱠᱩ ᱵᱚᱝᱥᱚ ᱨᱮ ᱱᱚᱜᱼᱚ ᱱᱚᱣᱟ ᱠᱟᱨᱟᱢ, ᱚᱱᱟ ᱠᱟᱨᱟᱢ ᱡᱚᱠᱷᱚᱱ ᱠᱟᱨᱟᱢᱚᱜᱼᱟ, ᱠᱟᱨᱟᱢ ᱠᱚ ᱵᱤᱱᱛᱤᱭᱟ᱾ ᱵᱤᱱᱛᱤᱭᱟᱠᱚ ᱢᱟᱱᱮ ᱥᱤᱨᱡᱚᱱ ᱚᱠᱟ ᱞᱮᱠᱟᱛᱮ ᱦᱮᱡ ᱮᱱᱟ, ᱴᱷᱟᱹᱠᱩᱨᱟᱜ ᱠᱟᱛᱷᱟ ᱚᱠᱟ ᱞᱮᱠᱟᱛᱮ ᱦᱮᱡ ᱮᱱᱟ, ᱚᱱᱟ ᱠᱚ ᱵᱤᱱᱛᱤ ᱠᱟᱛᱮ ᱠᱟᱨᱟᱢ ᱵᱚᱸᱜᱟ ᱠᱚ ᱪᱩᱢᱟᱹᱲᱟᱭᱟ᱾ ᱟᱪᱪᱷᱟ᱾ ᱛᱟᱦᱚᱞᱮ ᱱᱚᱜᱼᱚᱭ ᱡᱮ ᱱᱩᱱ ᱢᱟᱨᱟᱝ ᱟᱵᱚ ᱢᱤᱫᱴᱟᱝ ᱥᱚᱢᱟᱡᱽ ᱨᱮᱱᱟᱜ ᱫᱚᱨᱯᱚᱱ ᱠᱟᱱ ᱫᱚ, ᱥᱚᱢᱟᱡᱽ ᱨᱮᱱᱟᱜ ᱟᱹᱨᱥᱤ ᱠᱟᱱ ᱫᱚ, ᱱᱚᱣᱟ ᱨᱮᱫᱚ ᱢᱤᱫᱴᱟᱝ ᱟᱢ ᱵᱮᱠᱛᱤᱜᱚᱛᱚ ᱠᱟᱹᱢᱤ ᱨᱮᱫᱚ ᱵᱟᱢ ᱫᱟᱲᱮᱭᱟᱜᱼᱟ᱾ ᱟᱢ ᱦᱚᱭᱛᱳ ᱵᱚᱸᱜᱟᱜ ᱠᱟᱱᱟ ᱟᱢ ᱴᱷᱤᱠ ᱜᱮ, ᱢᱮᱱᱠᱷᱟᱱ ᱱᱚᱣᱟ ᱨᱮᱱᱟᱜ ᱡᱟᱦᱟᱸ ᱥᱚᱢᱟᱡᱽ ᱨᱮᱱᱟᱜ, ᱥᱚᱢᱟᱡᱽ ᱛᱟᱞᱟᱨᱮ ᱥᱚᱢᱟᱡᱽ ᱵᱚᱦᱤᱨᱵᱷᱩᱛ ᱵᱟᱢ ᱠᱟᱹᱢᱤ ᱫᱟᱲᱮᱭᱟᱜᱼᱟ᱾ ᱟᱪᱪᱷᱟ᱾ ᱚᱱᱟ ᱦᱩᱭᱩᱜ ᱠᱟᱱᱟ ᱟᱵᱚᱣᱟᱜ ᱠᱟᱨᱟᱢ ᱵᱚᱸᱜᱟ ᱨᱮᱱᱟᱜ ᱦᱤᱸᱥ ᱠᱟᱱᱟ᱾ ᱟᱪᱪᱷᱟ, ᱱᱤᱛᱚᱝ ᱠᱟᱛᱷᱟ ᱫᱚ ᱱᱚᱝᱠᱟ ᱛᱤᱸᱜᱩᱱ ᱠᱟᱱᱟ, ᱡᱟᱦᱟᱸ ᱫᱚ ᱱᱤᱛᱚᱝ ᱢᱤᱫᱴᱮᱱ ᱥᱟᱱᱛᱟᱲ ᱠᱚᱣᱟᱜ ᱱᱤᱡᱚᱥᱥᱚᱛᱟ ᱢᱮᱱᱟᱜ ᱛᱟᱠᱚᱣᱟ᱾ ᱱᱤᱛᱚᱝ ᱡᱩᱫᱤ ᱪᱷᱟᱹᱛᱤᱠ ᱞᱮᱠᱟ ᱢᱩᱨᱛᱤ ᱵᱚᱱ ᱵᱮᱱᱟᱣ ᱢᱟ, ᱦᱮᱸ, ᱟᱨ ᱱᱤᱛᱚᱝ ᱡᱩᱫᱤ ᱢᱩᱴᱷᱟᱹᱱ ᱵᱚᱱ ᱵᱮᱱᱟᱣ ᱠᱟᱛᱮ ᱵᱚᱸᱜᱟᱭ ᱢᱟᱵᱚᱱ, ᱟᱵᱚ ᱵᱟᱦᱟᱜ ᱜᱮᱭᱟᱵᱚᱱ ᱡᱚᱠᱷᱚᱱ, ᱚᱱᱟ ᱨᱮ ᱫᱤᱥᱚᱢ ᱵᱚᱸᱜᱟ ᱵᱩᱨᱩ ᱧᱩᱛᱩᱢ ᱛᱮ ᱡᱟᱦᱟᱸ ᱵᱚᱱ ᱵᱚᱸᱜᱟᱭᱟ, ᱚᱸᱰᱮ ᱡᱩᱫᱤ ᱢᱩᱴᱷᱟᱹᱱ ᱵᱚᱱ ᱵᱟᱹᱭᱥᱟᱹᱣ ᱤᱫᱤ ᱢᱟ, ᱱᱚᱝᱠᱟ ᱜᱮ ᱱᱤᱭᱟᱹ ᱫᱚ ᱟᱹᱰᱤ ᱦᱟᱦᱟᱲᱟ ᱪᱤᱛᱟᱹᱨ ᱨᱟᱠᱟᱵ ᱦᱤᱡᱩᱜ ᱠᱟᱱᱟ᱾ ᱟᱨ ᱱᱚᱝᱠᱟ ᱚᱸᱰᱮ ᱵᱟᱝᱢᱟ ᱚᱠᱚᱭ ᱠᱚ ᱞᱟᱹᱭᱫᱟ, ᱱᱚᱝᱠᱟ ᱥᱟᱹᱨᱤ ᱥᱮ ᱛᱤᱱᱟᱹᱜ ᱚᱱᱟ ᱥᱮ ᱵᱟᱹᱧ ᱵᱟᱰᱟᱭᱟ, ᱱᱚᱝᱠᱟ ᱚᱱᱠᱟ ᱵᱚᱸᱜᱟ ᱨᱩᱢ ᱠᱟᱛᱮ ᱱᱚᱝᱠᱟ ᱠᱚ ᱞᱟᱹᱭᱫᱟ, ᱟᱞᱮ ᱢᱩᱴᱷᱟᱹᱱ ᱵᱮᱱᱟᱣ ᱟᱞᱮ ᱯᱮ, ᱱᱚᱝᱠᱟ ᱠᱚ ᱫᱟᱹᱵᱤ ᱫᱚᱦᱚ ᱠᱟᱜᱼᱟ ᱥᱮ ᱪᱮᱫ? ᱱᱤᱭᱟᱹ ᱤᱫᱤ ᱠᱟᱛᱮ ᱪᱮᱫ ᱮᱢ ᱢᱮᱱᱟ ᱠᱷᱟᱡ? ᱵᱟᱝ, ᱱᱚᱣᱟ ᱫᱚ ᱠᱷᱩᱵ ᱵᱟᱡᱮ ᱠᱟᱛᱷᱟ᱾ ᱱᱚᱣᱟ ᱫᱚ ᱱᱩᱠᱩ ᱨᱩᱢ ᱨᱮᱱᱟᱜ ᱟᱥᱤᱞᱟᱭ ᱫᱟᱠᱚ᱾ ᱟᱪᱪᱷᱟ᱾ ᱴᱷᱤᱠ ᱟᱪᱷᱮ, ᱱᱚᱣᱟ ᱫᱚ ᱠᱟᱛᱷᱟ ᱦᱩᱭᱩᱜ ᱠᱟᱱᱟ, ᱦᱚᱲᱢᱚ ᱡᱟᱦᱟᱸᱭ ᱠᱚ ᱨᱩᱢᱩᱜ ᱠᱟᱱᱟ, ᱡᱚᱠᱷᱚᱱ ᱛᱚᱠᱷᱚᱱ ᱦᱚᱲ ᱵᱟᱠᱚ ᱨᱩᱢᱩᱜᱼᱟ᱾ ᱟᱪᱪᱷᱟ᱾ ᱫᱤᱥᱚᱢ ᱵᱚᱸᱜᱟ ᱵᱟᱠᱚ ᱟᱬᱜᱚᱱᱟ᱾ ᱵᱟᱦᱟ ᱡᱚᱛᱚᱠᱷᱚᱱ ᱵᱟᱝ ᱦᱩᱭᱩᱜᱼᱟ, ᱵᱟᱦᱟ ᱵᱚᱸᱜᱟ ᱵᱩᱨᱩ ᱵᱟᱝ ᱦᱩᱭᱩᱜᱼᱟ, ᱵᱟᱢ ᱩᱢᱩᱜᱼᱟ, ᱥᱮ ᱵᱟᱦᱟ ᱵᱚᱸᱜᱟ ᱨᱮᱱᱟᱜ ᱱᱚᱣᱟ ᱡᱟᱦᱟᱸ ᱢᱟᱜ ᱢᱚᱬᱮ ᱥᱮ ᱵᱟᱦᱟ ᱨᱮᱱᱟᱜ ᱡᱟᱦᱮᱨ ᱵᱚᱸᱜᱟ ᱨᱮᱱᱟᱜ ᱠᱟᱹᱢᱤ ᱡᱚᱛᱚ ᱵᱟᱝ ᱦᱩᱭᱩᱜᱼᱟ, ᱫᱤᱥᱚᱢ ᱵᱚᱸᱜᱟ ᱵᱟᱠᱚ ᱟᱬᱜᱚᱱᱟ᱾ ᱟᱪᱪᱷᱟ᱾ ᱡᱟᱦᱟᱸ ᱢᱟᱱᱛᱮ ᱡᱩᱫᱤ ᱩᱱᱟᱹᱜ ᱥᱚᱦᱚᱡ ᱛᱮ ᱵᱚᱸᱜᱟ ᱠᱚ ᱟᱬᱜᱚ ᱜᱚᱫ ᱮᱱᱟ, ᱮᱠᱫᱚᱢ ᱥᱮᱴᱮᱨ ᱠᱟᱛᱮ ᱦᱩᱭᱩᱜ ᱠᱟᱱᱟ, ᱛᱟᱦᱚᱞᱮ ᱛᱚ ᱩᱱᱟᱹᱜ ᱟᱹᱰᱤ ᱥᱚᱦᱚᱡ ᱦᱩᱭ ᱜᱚᱫ ᱠᱚᱜᱼᱟ ᱮᱠᱫᱚᱢ᱾ ᱡᱟᱸᱫᱮ ᱛᱟᱸᱫᱮ ᱠᱚᱜᱼᱟ ᱜᱚᱴᱟ ᱦᱟᱱᱛᱮ ᱱᱟᱛᱮ᱾ ᱚᱱᱟ ᱫᱚ ᱠᱷᱩᱵ ᱵᱟᱡᱮ ᱠᱟᱛᱷᱟ ᱠᱟᱱᱟ᱾ ᱨᱩᱢ ᱫᱚ ᱠᱟᱛᱷᱟ ᱦᱩᱭᱩᱜ ᱠᱟᱱᱟ, ᱦᱚᱲ ᱠᱚ ᱡᱟᱦᱟᱸ ᱠᱚ ᱨᱩᱢᱩᱜ ᱠᱟᱱᱟ, ᱱᱚᱣᱟ ᱫᱚ ᱢᱤᱫᱴᱟᱝ ᱥᱤᱥᱴᱮᱢ ᱢᱮᱱᱟᱜᱼᱟ᱾ ᱟᱵᱚ ᱡᱟᱦᱟᱸᱭ ᱦᱟᱴᱟᱜ ᱨᱮ ᱪᱟᱣᱞᱮ ᱡᱟᱝ, ᱠᱷᱚᱫᱮ ᱡᱟᱝ, ᱵᱩᱨᱩ ᱢᱟᱫ ᱢᱟᱦᱞᱮ ᱦᱟᱴᱟᱜ ᱨᱮᱠᱚ ᱦᱚᱲ ᱠᱚ ᱟᱠᱷᱲᱟ ᱰᱟᱠᱨᱟ ᱨᱮᱠᱚ ᱵᱚᱸᱜᱟ ᱠᱚᱣᱟ ᱠᱚ, ᱵᱚᱸᱜᱟ, ᱚᱲᱟᱜ ᱵᱚᱸᱜᱟ ᱨᱮᱱ ᱡᱟᱦᱟᱸᱭ ᱦᱚᱯᱚᱱ ᱵᱚᱸᱜᱟ ᱠᱚ ᱟᱬᱜᱚ ᱠᱚᱣᱟ ᱠᱚ᱾ ᱛᱟᱦᱚᱞᱮ ᱱᱚᱜᱼᱚ ᱱᱟ ᱨᱩᱢ ᱠᱟᱛᱮ ᱫᱚ ᱠᱟᱨᱟᱢ ᱵᱚᱸᱜᱟ ᱵᱟᱠᱚ ᱦᱤᱡᱩᱜᱼᱟ᱾ ᱠᱟᱨᱟᱢ ᱵᱚᱸᱜᱟ ᱫᱚ ᱡᱟᱦᱟᱸᱭ ᱟᱵᱚ ᱟᱠᱚ ᱩᱱᱠᱩ ᱱᱤᱥᱟᱹᱱᱟᱭ ᱩᱫᱩᱜᱟ᱾ ᱱᱚᱣᱟ ᱱᱤᱥᱟᱹᱱᱟ ᱜᱮ ᱯᱨᱟᱠᱨᱤᱛᱤᱠ ᱱᱤᱥᱟᱹᱱᱟ ᱠᱟᱱᱟ᱾ ᱱᱚᱣᱟ ᱫᱚ ᱢᱤᱫᱴᱟᱝ ᱚᱱᱠᱟ ᱨᱩᱢ ᱜᱚᱫ ᱮᱱᱟ ᱟᱨ ᱞᱟᱹᱭ ᱠᱮᱫᱟ ᱡᱮ ᱵᱟᱝ, ᱟᱹᱞᱤᱧ ᱢᱩᱨᱛᱤ ᱵᱮᱱᱟᱣᱟᱹᱧ ᱢᱮ ᱟᱨ ᱱᱚᱣᱟ ᱠᱚᱛᱮᱧ ᱵᱚᱸᱜᱟᱭᱟ, ᱚᱱᱠᱟ ᱠᱟᱱᱟ᱾ ᱮᱵᱟᱨ ᱟᱵᱚ ᱡᱟᱦᱟᱸᱭ ᱦᱚᱲᱮ ᱨᱩᱢ ᱞᱮᱱᱠᱷᱟᱱ ᱜᱮ ᱡᱮ ᱫᱤᱥᱚᱢ ᱵᱚᱸᱜᱟ ᱟᱬᱜᱚᱭᱮᱱᱟ, ᱚᱱᱟ ᱫᱚ ᱵᱟᱝ ᱠᱟᱱᱟ᱾ ᱟᱨᱚ ᱥᱤᱢᱟᱹ ᱥᱟᱹᱲᱮ ᱵᱚᱸᱜᱟ ᱠᱚ ᱢᱮᱱᱟᱜ ᱠᱚᱣᱟ, ᱟᱨᱚ ᱪᱮᱫ ᱞᱮᱠᱟ ᱠᱚ ᱢᱮᱱᱟᱜ ᱠᱚᱣᱟ, ᱚᱡᱷᱟ ᱠᱚ ᱨᱩᱢ ᱦᱚᱪᱚ ᱠᱚᱣᱟ ᱠᱚ, ᱚᱱᱟ ᱢᱮᱱᱟᱜᱼᱟ᱾ ᱛᱟᱦᱚᱞᱮ ᱱᱤᱭᱟᱹ ᱫᱚ ᱵᱟᱝ ᱠᱟᱱᱟ᱾ ᱱᱚᱣᱟ ᱢᱤᱫᱴᱟᱝ ᱥᱤᱥᱴᱮᱢ ᱠᱷᱚᱱᱟᱜ ᱱᱤᱛᱚᱜ ᱫᱚ ᱪᱟᱞᱟᱣ, ᱱᱩᱱᱟᱹᱜ ᱫᱤᱱ ᱨᱮ ᱵᱟᱠᱚ ᱞᱟᱹᱭ ᱞᱮᱫᱟ, ᱟᱨ ᱱᱤᱛᱚᱜ ᱩᱱᱠᱩ ᱠᱚ ᱞᱟᱹᱭ ᱠᱮᱫᱟ, ᱱᱚᱝᱠᱟ ᱵᱮᱱ ᱢᱩᱨᱛᱤ ᱵᱮᱱᱟᱣ ᱞᱮᱯᱮ, ᱢᱩᱴᱷᱟᱹᱱ ᱵᱮᱱᱟᱣ ᱯᱮ᱾ ᱚᱱᱟ ᱟᱵᱚ ᱦᱚᱲᱟᱜ ᱱᱚᱣᱟ ᱥᱚᱢᱟᱡᱽ ᱠᱚ ᱱᱩᱠᱩ ᱠᱚ ᱡᱟᱸᱫᱮ ᱛᱟᱸᱫᱮ ᱠᱮᱫᱟ᱾ ᱚᱠᱚᱭ ᱠᱚ ᱦᱟᱱᱮ ᱫᱩᱨᱜᱟᱹ ᱯᱩᱡᱟᱹᱭ ᱫᱟᱠᱚ, ᱚᱠᱚᱭ ᱠᱚ ᱞᱚᱠᱠᱷᱤ ᱯᱩᱡᱟᱹᱭ ᱫᱟᱠᱚ, ᱚᱠᱚᱭ ᱠᱟᱹᱞᱤ ᱯᱩᱡᱟᱹᱭ ᱫᱟᱠᱚ, ᱚᱠᱚᱭ ᱠᱟᱨᱟᱢ ᱵᱚᱸᱜᱟ, ᱚᱸᱰᱮ ᱦᱚᱸ ᱟᱵᱟᱨ ᱢᱩᱨᱛᱤ ᱠᱚ ᱟᱹᱜᱩᱭᱮᱫᱟ᱾ ᱟᱵᱟᱨ ᱠᱟᱨᱟᱢ ᱜᱮ ᱞᱚᱠᱠᱷᱤ ᱵᱚᱸᱜᱟᱭ ᱠᱟᱱᱟ ᱠᱚ᱾ ᱟᱵᱚ ᱠᱟᱛᱷᱟ ᱦᱩᱭᱩᱜ ᱠᱟᱱᱟ ᱡᱮ ᱟᱵᱚ ᱫᱷᱚᱱ ᱫᱷᱚᱨᱚᱢ ᱨᱮᱱ ᱡᱟᱦᱟᱸᱭ ᱵᱚᱸᱜᱟ ᱠᱟᱱ ᱫᱚᱠᱚ, ᱯᱨᱚᱠᱨᱤᱛᱤ ᱨᱮᱱ ᱥᱮᱵᱟ ᱠᱚᱫᱚ, ᱱᱩᱠᱩ ᱫᱚ ᱫᱤᱠᱩ ᱨᱮᱱ ᱞᱚᱠᱠᱷᱤ ᱵᱚᱸᱜᱟ ᱫᱚᱭ ᱵᱟᱝ ᱠᱟᱱᱟ, ᱫᱤᱠᱩ ᱨᱮᱱ ᱫᱩᱨᱜᱟᱹ ᱵᱚᱸᱜᱟ ᱫᱚᱭ ᱵᱟᱝ ᱠᱟᱱᱟ, ᱠᱟᱹᱞᱤ ᱢᱚᱱᱥᱟ ᱫᱚᱭ ᱵᱟᱝ ᱠᱟᱱᱟ᱾ ᱟᱵᱚ ᱫᱚ ᱫᱤᱥᱚᱢ ᱵᱚᱸᱜᱟ, ᱱᱩᱠᱩ ᱠᱚ ᱠᱟᱹᱢᱤ ᱛᱟᱵᱚᱱᱟ᱾ ᱱᱩᱠᱩ ᱠᱟᱨᱟᱢ ᱵᱚᱸᱜᱟ ᱢᱤᱫᱴᱟᱝ ᱫᱤᱥᱚᱢ ᱵᱚᱸᱜᱟ ᱠᱟᱱᱟᱭ᱾ ᱴᱷᱤᱠ ᱜᱮᱭᱟ, ᱱᱚᱣᱟ ᱫᱚ ᱵᱩᱨᱩ ᱡᱩᱢ ᱫᱚ ᱱᱚᱣᱟ ᱦᱚᱲ ᱟᱸᱫᱟᱜ ᱠᱚ ᱞᱟᱹᱜᱤᱫ, ᱦᱚᱲᱟᱜ ᱱᱚᱣᱟ ᱢᱤᱫᱴᱟᱝ ᱠᱟᱹᱢᱤ, ᱥᱚᱢᱟᱡᱽ ᱢᱤᱫᱴᱟᱝ ᱵᱟᱹᱲᱤᱡ ᱨᱮ ᱚᱨᱥᱚᱝ ᱨᱮ ᱥᱟᱵᱟᱭ ᱪᱟᱵᱟᱭ ᱞᱟᱹᱜᱤᱫ ᱟᱢ ᱠᱩᱥᱤ ᱵᱷᱚᱲᱚᱠ ᱨᱮᱠᱚ ᱱᱚᱝᱠᱟ ᱠᱟᱹᱢᱤᱭᱮᱫᱟ ᱠᱚ᱾ ᱱᱚᱣᱟ ᱠᱟᱛᱷᱟ᱾ ᱟᱪᱪᱷᱟ, ᱟᱸᱡᱚᱢ ᱠᱮᱜᱼᱟ ᱵᱚᱱ ᱛᱮᱦᱮᱧ ᱫᱚ ᱡᱟᱦᱟᱸᱭ ᱫᱚ ᱥᱟᱹᱨᱤ ᱫᱷᱚᱨᱚᱢ ᱯᱨᱚᱪᱟᱨ ᱫᱟᱭ, ᱥᱟᱹᱨᱤ ᱫᱷᱚᱨᱚᱢ ᱪᱟᱨᱪᱟᱣ ᱫᱟᱭ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱧᱩᱛᱩᱢᱮ ᱮᱢ ᱠᱟᱣᱫᱟᱭ᱾ ᱟᱨ ᱚᱱᱟ ᱤᱫᱤ ᱠᱟᱛᱮ ᱜᱮ ᱱᱚᱰᱮ ᱠᱩᱠᱞᱤ ᱛᱟᱦᱮᱸ ᱠᱟᱱᱟ, ᱛᱟᱥᱮ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱟᱯᱳᱨᱴ ᱫᱟᱭ ᱥᱮ ᱵᱟᱝ, ᱱᱚᱝᱠᱟᱱᱟᱜ ᱠᱟᱛᱷᱟ᱾ ᱟᱨ ᱛᱮᱦᱮᱧ ᱫᱚ ᱟᱹᱰᱤ ᱟᱹᱰᱤ ᱥᱟᱨᱦᱟᱣ ᱜᱩᱨᱩ ᱵᱟᱵᱟ ᱱᱤᱭᱟᱹ ᱨᱮᱱᱟᱜ ᱚᱠᱛᱚ ᱮᱢ ᱞᱟᱹᱜᱤᱫ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱟᱨ ᱡᱚᱦᱟᱨ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱜᱩᱨᱩ᱾